ᱥᱟᱱᱟᱢ ᱠᱚ ᱛᱟᱞᱟᱨᱮ ᱡᱚᱦᱟᱨ᱾ ᱟᱨ ᱢᱤᱫᱴᱟᱝ ᱟᱠᱷᱲᱟ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱵᱟᱹᱨᱭᱟᱹᱲ ᱦᱮᱢᱵᱨᱚᱢ, ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱠᱷᱚᱵᱚᱨ ᱟᱠᱷᱲᱟ ᱥᱟᱨᱱᱟ ᱢᱤᱰᱤᱭᱟ᱾ ᱫᱮᱞᱟ ᱵᱚᱱ ᱛᱮᱦᱮᱧ ᱟᱨ ᱢᱤᱫ ᱴᱚᱯᱤᱠ ᱪᱮᱛᱟᱱ ᱨᱮ ᱪᱮ ᱵᱟᱝᱢᱟ ᱟᱨ ᱢᱤᱫ ᱥᱟᱛᱟᱢ ᱤᱫᱤ ᱠᱟᱛᱮ ᱛᱮᱦᱮᱧ ᱟᱵᱚ ᱵᱚᱱ ᱜᱟᱞᱚᱪᱟ᱾ ᱟᱨ ᱟᱵᱚ ᱱᱚᱣᱟ ᱜᱟᱞᱚᱪ ᱟᱠᱷᱲᱟ ᱨᱮ ᱟᱵᱚᱨᱮᱱ ᱯᱮᱲᱟ ᱢᱮᱱᱟᱜ ᱠᱤᱱᱟ, ᱡᱟᱦᱟᱸᱭ ᱫᱚ ᱫᱩᱨᱜᱟᱪᱚᱨᱚᱬ ᱢᱟᱨᱰᱤ, ᱡᱟᱦᱟᱸᱭ ᱫᱚ ᱱᱟᱦᱟᱜ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ, ᱥᱚᱨᱤ, ᱨᱟᱥᱴᱨᱤᱭᱚ ᱟᱹᱫᱤᱵᱟᱹᱥᱤ ᱠᱚᱨᱢᱚᱪᱟᱨᱤ ᱥᱚᱝᱜᱷ ᱳᱰᱤᱥᱟ ᱯᱨᱚᱫᱮᱥ, ᱱᱩᱠᱤᱱ ᱫᱚ ᱱᱟᱦᱟᱜ ᱯᱨᱮᱥᱤᱰᱮᱱᱴ ᱞᱮᱠᱟᱛᱮ ᱢᱮᱱᱟᱜ ᱠᱤᱱᱟ᱾ ᱟᱨ ᱱᱩᱠᱤᱱ ᱛᱩᱞᱩᱡ ᱜᱮ ᱛᱮᱦᱮᱧ ᱟᱵᱚ ᱵᱚᱱ ᱜᱟᱞᱚᱪᱟ ᱟᱨ ᱵᱚᱱ ᱵᱟᱰᱟᱭᱟ, ᱡᱟᱦᱟᱸ ᱫᱚ ᱱᱤᱛᱚᱜ ᱟᱵᱚᱣᱟᱜ ᱱᱚᱣᱟ ᱥᱳᱥᱟᱞ ᱢᱤᱰᱤᱭᱟ ᱟᱨ ᱵᱟᱝᱢᱟ ᱯᱩᱨᱟᱹ ᱢᱤᱫᱴᱟᱝ ᱵᱷᱟᱨᱚᱛ ᱡᱟᱠᱟᱛ ᱨᱮ ᱢᱤᱫᱴᱟᱝ ᱦᱩᱞᱟᱹ ᱪᱟᱢᱠᱟ ᱟᱠᱟᱱ ᱠᱷᱚᱵᱚᱨ, ᱡᱟᱦᱟᱸ ᱫᱚ ᱱᱚᱜᱼᱚᱭ ᱞᱟᱦᱟ ᱛᱮᱵᱚᱱ ᱟᱸᱡᱚᱢ ᱟᱹᱜᱩ ᱟᱠᱟᱫᱼᱟ ᱡᱮ ᱵᱷᱟᱨᱚᱛ ᱡᱟᱦᱟᱸ ᱠᱟᱱᱟ, ᱤᱱᱰᱤᱭᱟ ᱦᱚᱸ ᱚᱱᱟ ᱠᱟᱱ ᱜᱮᱭᱟ, ᱟᱨ ᱤᱱᱰᱤᱭᱟ ᱡᱟᱦᱟᱸ ᱠᱟᱱᱟ, ᱚᱱᱟ ᱦᱚᱸ ᱚᱱᱟᱜᱮ ᱵᱷᱟᱨᱚᱛ ᱠᱟᱱᱟ᱾ ᱱᱚᱣᱟ ᱠᱟᱛᱷᱟ ᱤᱧ ᱫᱚ ᱵᱟᱹᱧ ᱢᱮᱱᱮᱫᱼᱟ, ᱟᱵᱚᱣᱟᱜ ᱥᱚᱝᱵᱤᱫᱷᱟᱱ ᱱᱚᱣᱟᱭ ᱞᱟᱹᱞᱟᱹᱭ ᱠᱟᱱᱟ, ᱚᱱᱟᱨᱮ ᱥᱟᱯᱷᱟ ᱥᱟᱯᱷᱟ ᱚᱞ ᱢᱮᱱᱟᱜᱼᱟ, ᱤᱱᱰᱤᱭᱟ, that is Bharat. ᱢᱮᱱᱠᱷᱟᱱ ᱛᱮᱦᱮᱧ ᱱᱚᱣᱟ ᱣᱟᱨᱰ ᱪᱮᱛᱟᱱ ᱨᱮ ᱵᱷᱟᱨᱚᱛ ᱡᱟᱠᱟᱛ ᱨᱮ ᱠᱚᱱᱴᱨᱳᱵᱷᱟᱨᱥᱤ ᱛᱤᱸᱜᱩ ᱟᱠᱟᱱᱟ᱾ ᱟᱵᱚᱭᱤᱡ ᱡᱟᱦᱟᱸᱭ ᱫᱚ ᱯᱨᱚᱫᱷᱟᱱ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ, ᱟᱵᱚᱭᱤᱡ ᱡᱟᱦᱟᱸᱭ ᱨᱟᱥᱴᱨᱚᱯᱚᱛᱤ ᱢᱮᱰᱟᱢ, ᱡᱟᱦᱟᱸᱭ ᱛᱤᱠᱤᱱ ᱫᱨᱚᱯᱚᱫᱤ ᱢᱮᱰᱟᱢ ᱛᱤᱠᱤᱱ ᱦᱚᱸ ᱱᱮᱣᱛᱟ ᱥᱟᱠᱟᱢ ᱨᱮ ᱯᱨᱮᱥᱤᱰᱮᱱᱴ ᱚᱯᱷ ᱤᱱᱰᱤᱭᱟ ᱫᱚ ᱵᱟᱝ ᱠᱤᱱ ᱚᱞ ᱟᱠᱟᱫᱮᱭᱟ, ᱚᱱᱟ ᱫᱚ ᱵᱟᱝ ᱚᱞ ᱢᱮᱥᱟ ᱟᱠᱟᱱᱟ᱾ ᱚᱱᱟ ᱡᱟᱭᱜᱟ ᱨᱮ ᱚᱞ ᱟᱠᱟᱱᱟ ᱯᱨᱮᱥᱤᱰᱮᱱᱴ ᱚᱯᱷ ᱵᱷᱟᱨᱚᱛ ᱥᱨᱤᱢᱚᱛᱤ ᱫᱨᱚᱯᱚᱫᱤ ᱢᱩᱨᱢᱩ᱾ ᱛᱚ ᱛᱮᱦᱮᱧ ᱤᱱᱰᱤᱭᱟ ᱧᱩᱛᱩᱢ ᱵᱟᱹᱭ ᱵᱟᱹᱭ ᱛᱮ ᱦᱟᱴᱟᱜ ᱠᱟᱱᱟ, ᱟᱨ ᱱᱚᱣᱟ ᱦᱟᱴᱟᱣ ᱯᱨᱚᱠᱨᱤᱭᱟ ᱛᱮᱦᱮᱧ ᱵᱷᱟᱨᱚᱛ ᱥᱚᱨᱠᱟᱨ ᱠᱟᱹᱢᱤ ᱦᱚᱨᱟ ᱨᱮ ᱞᱟᱜᱟᱣ ᱟᱠᱟᱫᱼᱟᱭ᱾ ᱱᱚᱣᱟ ᱵᱟᱠᱷᱨᱟ 50 ᱠᱳᱴᱤ ᱴᱟᱠᱟ ᱨᱮᱱᱟᱜ ᱦᱚᱸ ᱩᱱᱤ ᱢᱤᱫᱴᱟᱝ ᱚᱱᱩᱢᱳᱫᱚᱱ ᱮ ᱮᱢ ᱟᱠᱟᱫᱼᱟ ᱡᱮ ᱱᱚᱣᱟ ᱧᱩᱛᱩᱢ ᱪᱮᱧᱡᱚᱜ ᱢᱟ ᱢᱮᱱᱛᱮ᱾ ᱟᱫᱚ ᱱᱚᱣᱟ ᱠᱚ ᱪᱮᱛᱟᱱ ᱨᱮᱜᱮ ᱵᱚᱱ ᱜᱟᱞᱚᱪᱟ ᱢᱟᱱᱚᱛᱟᱱ ᱟᱵᱚᱭᱤᱡ ᱫᱩᱨᱜᱟᱪᱚᱨᱚᱬ ᱢᱩᱨᱢᱩ ᱜᱚᱢᱠᱮ ᱛᱤᱠᱤᱱ ᱥᱟᱞᱟᱜ, ᱥᱚᱨᱤ, ᱢᱟᱨᱰᱤ ᱜᱚᱢᱠᱮ ᱛᱤᱠᱤᱱ ᱥᱟᱞᱟᱜ᱾ ᱜᱚᱢᱠᱮ, ᱢᱟ ᱟᱹᱵᱤᱱ ᱟᱵᱚᱣᱟᱜ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱟᱹᱵᱤᱱ ᱦᱚᱸ ᱥᱟᱹᱜᱩᱱ ᱫᱟᱨᱟᱢ ᱜᱮ ᱥᱟᱨᱱᱟ ᱢᱤᱰᱤᱭᱟ᱾ ᱟᱫᱚ ᱛᱮᱦᱮᱧ ᱱᱚᱜᱼᱚᱭ ᱵᱤᱱ ᱧᱮᱞᱮᱫ ᱜᱮᱭᱟ ᱡᱮ ᱵᱷᱟᱨᱚᱛ ᱧᱩᱛᱩᱢ ᱵᱚᱱ ᱫᱚᱦᱚᱭᱟ ᱠᱚ ᱢᱮᱱᱮᱫᱼᱟ, ᱟᱨ ᱤᱱᱰᱤᱭᱟ ᱧᱩᱛᱩᱢ ᱫᱚᱵᱚᱱ ᱤᱬᱤᱡᱟ᱾ ᱤᱱᱰᱤᱭᱟ ᱫᱚ ᱤᱝᱨᱮᱡᱽ ᱠᱚᱣᱟᱜ ᱧᱩᱛᱩᱢ ᱠᱟᱱᱟ, ᱱᱚᱝᱠᱟ ᱢᱤᱫᱴᱟᱝ ᱨᱚᱲ ᱟᱸᱡᱚᱢᱚᱜ ᱠᱟᱱᱟ᱾ ᱱᱚᱣᱟ ᱪᱮᱛᱟᱱ ᱨᱮᱱᱟᱜ ᱮᱠᱪᱩᱭᱮᱞᱤ ᱱᱚᱣᱟ ᱠᱚ ᱛᱤᱱᱟᱹᱜ ᱡᱚᱛᱷᱟᱛᱚᱜ ᱠᱟᱱᱟ ᱪᱮ ᱵᱟᱝᱟ, ᱟᱹᱵᱤᱱᱟᱜ ᱵᱤᱪᱟᱹᱨ ᱵᱷᱟᱵᱽᱱᱟ ᱪᱮᱫ ᱮ ᱞᱟᱹᱭᱮᱜᱼᱟ? ᱱᱚᱣᱟ ᱠᱚᱫᱚ ᱚᱡᱚᱛᱷᱟ ᱡᱤᱱᱤᱥ ᱦᱚᱸ ᱢᱤᱫᱴᱟᱝ ᱟᱞᱳᱪᱚᱱᱟ ᱟᱠᱟᱱᱟ, ᱟᱞᱳᱪᱚᱱᱟ ᱪᱟᱹᱞᱩ ᱟᱠᱟᱱᱟ᱾ ᱱᱚᱜᱼᱚᱭ ᱡᱮ ᱤᱞᱮᱠᱥᱚᱱ ᱠᱚ ᱥᱮᱴᱮᱨᱚᱜ ᱠᱟᱱᱟ, ᱠᱤᱪᱷᱤ ᱜᱟᱱ ᱯᱟᱨᱴᱤ, ᱯᱟᱨᱴᱤᱭᱟᱜ ᱧᱩᱛᱩᱢ ᱠᱚᱢᱟ ᱵᱟᱹᱧ ᱢᱮᱱᱮᱜᱼᱟ, ᱩᱱᱠᱩ ᱫᱚ ᱦᱮᱡ ᱟᱠᱟᱱᱟ ᱠᱚ ᱦᱟᱱᱟ ᱱᱟᱣᱟ ᱵᱚᱱ ᱵᱚᱫᱚᱞᱟ, ᱵᱟᱥ ᱚᱱᱟ ᱧᱩᱛᱩᱢ ᱱᱟᱣᱟ ᱧᱩᱛᱩᱢ, ᱡᱚᱛᱚᱣᱟᱜ ᱧᱩᱛᱩᱢ ᱵᱚᱫᱚᱞ ᱵᱚ ᱦᱮᱡ ᱟᱠᱟᱱᱟ ᱠᱚ ᱩᱱᱠᱩ ᱫᱚ᱾ ᱩᱱᱠᱩᱣᱟᱜ ᱫᱚ ᱛᱚᱛᱷᱟᱠᱚᱛᱷᱤᱛ ᱥᱟᱫᱷᱤᱱᱚᱛᱟ ᱟᱱᱫᱳᱞᱚᱱ ᱨᱮ ᱪᱮᱫ ᱦᱚᱸ ᱡᱳᱜᱚᱫᱟᱱ ᱵᱟᱭ ᱛᱟᱦᱮᱸ ᱠᱟᱱᱟ᱾ ᱪᱮ ᱩᱱᱠᱩᱣᱟᱜ ᱫᱚ ᱢᱤᱫᱴᱟᱝ ᱚᱱᱠᱟ ᱜᱮ ᱵᱷᱟᱨᱚᱛ ᱵᱚᱨᱥᱚ ᱨᱮ ᱠᱟᱹᱢᱤ ᱫᱚ ᱛᱟᱠᱚ ᱵᱟᱭ ᱧᱮᱞ ᱟᱠᱟᱱᱟ᱾ ᱵᱟᱵᱟ ᱥᱟᱦᱮᱵᱽ ᱡᱮᱛᱮ ᱵᱮᱲᱮ, ᱱᱚᱣᱟ ᱫᱚ ᱵᱟᱵᱟ ᱥᱟᱦᱮᱵᱽ ᱚᱞᱮᱫ ᱞᱮᱭᱟ, ᱚᱱᱟ ᱠᱷᱟᱹᱛᱤᱨᱮ ᱚᱞᱮᱫ ᱛᱟᱦᱮᱸᱫ᱾ ᱱᱩᱠᱩ ᱡᱚ ᱢᱚᱱᱩᱵᱟᱫᱤ ᱥᱚᱨᱠᱟᱨ ᱵᱟᱠᱷᱟᱱ ᱱᱤᱛᱚᱝ ᱡᱟᱦᱟᱸ ᱧᱩᱛᱩᱢ ᱵᱚᱫᱚᱞ ᱥᱚᱨᱠᱟᱨ ᱠᱚ ᱪᱷᱩᱴᱟᱹᱣ ᱟᱠᱟᱱᱟ, ᱩᱱ ᱡᱚᱦᱚᱜ ᱠᱚ ᱪᱮᱥᱴᱟ ᱞᱟᱜ ᱛᱟᱦᱮᱸᱫ ᱡᱮ ᱱᱚᱣᱟ ᱫᱤᱥᱚᱢ ᱦᱤᱱᱫᱩᱥᱛᱟᱱ ᱵᱚ ᱧᱩᱛᱩᱢᱟ ᱢᱮᱱᱛᱮ᱾ ᱛᱚ ᱵᱟᱵᱟ ᱥᱟᱦᱮᱵᱽ ᱢᱟ ᱩᱱᱠᱩ ᱠᱷᱚᱱ ᱢᱟ ᱟᱹᱰᱤ ᱜᱮᱭᱟᱱᱛᱤ ᱦᱚᱲᱮ ᱛᱟᱦᱮᱸ ᱠᱟᱱᱟ᱾ ᱮᱱᱠᱷᱟᱱ ᱫᱚ ᱩᱱᱤ ᱧᱮᱞ ᱠᱮᱜᱼᱟᱭ, ᱤᱧ ᱡᱟᱦᱟᱸ ᱛᱤᱥᱚᱜ ᱱᱟᱦᱟᱜ ᱤᱧ ᱜᱚᱡ ᱞᱮᱱᱠᱷᱟᱱ ᱫᱚ ᱱᱚᱣᱟ ᱫᱚᱠᱚ ᱦᱤᱱᱫᱩᱥᱛᱟᱱ ᱜᱮᱭᱟ᱾ ᱚᱱᱟᱛᱮ ᱡᱮᱛᱮ ᱵᱮᱲᱮ ᱥᱚᱝᱵᱤᱫᱷᱟᱱ ᱠᱤᱱ ᱚᱞᱮᱫ ᱛᱟᱦᱮᱸᱫ, ᱩᱱ ᱡᱚᱦᱚᱜ ᱫᱚᱭ ᱚᱞ ᱠᱮᱜᱼᱟ, "ᱤᱱᱰᱤᱭᱟ that is Bharat." ᱦᱮᱸ ᱪᱮ? ᱚᱱᱟ ᱤᱱᱰᱤᱭᱟ that is Bharat ᱡᱩᱫᱤ ᱵᱟᱭ ᱤᱭᱟᱹ ᱠᱟᱜ ᱠᱷᱟᱱ, ᱤᱱᱰᱤᱭᱟ that is Hindustan ᱠᱟᱜᱼᱟ ᱠᱚ ᱱᱩᱠᱩ ᱫᱚ᱾ ᱚᱱᱮ ᱚᱱᱠᱟᱱ ᱠᱚ ᱠᱟᱱᱟ ᱠᱚ᱾ ᱛᱚ ᱡᱮᱦᱮᱛᱩ ᱱᱤᱛᱚᱜ ᱟᱠᱚ ᱴᱷᱮᱱ ᱯᱟᱣᱟᱨ ᱢᱮᱱᱟᱜᱼᱟ, ᱡᱟᱦᱟᱸ 50 ᱠᱳᱴᱤ ᱟᱸᱡᱚᱢᱚᱜ ᱠᱟᱱᱟ ᱪᱮ ᱛᱤᱱᱟᱹᱜ ᱠᱳᱴᱤ, ᱱᱩᱠᱩᱣᱟᱜ ᱫᱚ ᱮᱴᱟᱜ ᱦᱚᱲᱟᱜ ᱴᱟᱠᱟ ᱫᱚ ᱡᱟᱦᱟᱸ ᱨᱮᱜᱮ ᱡᱟᱦᱟᱸ ᱞᱮᱠᱟᱢ ᱠᱷᱚᱨᱪᱚ ᱠᱮᱫ, ᱟᱠᱚᱣᱟᱜ ᱴᱟᱠᱟ ᱢᱟ ᱵᱟᱝ ᱠᱟᱱᱟ᱾ ᱛᱚ ᱚᱱᱠᱟ ᱞᱮᱠᱟ ᱠᱟᱛᱷᱟ, ᱱᱚᱣᱟ ᱫᱚ ᱢᱤᱫᱴᱟᱝ ᱤᱞᱮᱠᱥᱚᱱ ᱨᱮ ᱦᱚᱲ ᱠᱚ ᱵᱷᱚᱠᱩᱣᱟ ᱵᱮᱱᱟᱣ, ᱡᱟᱦᱟᱸ ᱠᱚ ᱢᱮᱱᱟ ᱤᱭᱟᱹᱛᱮ, ᱦᱮᱸ ᱪᱮ, ᱵᱷᱨᱚᱢᱤᱛᱮᱫ ᱠᱚᱣᱟ ᱠᱚ, ᱚᱱᱟ ᱞᱟᱹᱜᱤᱫ ᱛᱮ ᱱᱚᱣᱟ ᱫᱚᱠᱚ ᱪᱷᱩᱴᱟᱹᱣ ᱟᱠᱟᱱᱟ᱾ ᱦᱚᱸ, ᱡᱩᱫᱤ ᱛᱮᱦᱮᱧ ᱤᱱᱰᱤᱭᱟ ᱛᱮᱫ ᱠᱚ ᱦᱟᱴᱟᱣᱮᱜᱼᱟ, ᱮᱱᱠᱷᱟᱱ ᱫᱚ ᱟᱠᱚᱨᱤᱱ ᱜᱤᱫᱽᱨᱟᱹ ᱡᱟᱦᱟᱸ ᱵᱷᱟᱨᱚᱛ ᱵᱟᱦᱟᱨᱮ ᱠᱚ ᱚᱞ ᱦᱚᱪᱚᱭᱮᱫ ᱠᱚᱣᱟ ᱠᱚ, ᱵᱟᱠᱷᱟᱱ ᱚᱸᱰᱮ ᱫᱚ ᱤᱱᱰᱤᱭᱟᱱ ᱜᱮᱠᱚ ᱢᱮᱛᱟ ᱵᱚᱱ ᱠᱟᱱᱟ᱾ ᱯᱟᱥᱯᱳᱨᱴ ᱠᱚᱨᱮ ᱡᱟᱦᱟᱸ ᱨᱮᱜᱮ ᱡᱚᱛᱚᱣᱟᱜ ᱨᱮᱜᱮ ᱤᱱᱰᱤᱭᱟ ᱜᱮ ᱚᱞᱚᱜᱚᱜ ᱠᱟᱱᱟ᱾ ᱟᱨ ᱚᱱᱠᱟ ᱤᱝᱨᱮᱡᱽ ᱮ ᱧᱩᱛᱩᱢ ᱟᱠᱟᱫᱼᱟ ᱪᱮ ᱵᱟᱭ ᱧᱩᱛᱩᱢ ᱟᱠᱟᱫᱼᱟ, ᱚᱱᱟ ᱠᱚᱫᱚ ᱵᱟᱝ ᱠᱟᱱᱟ᱾ ᱢᱤᱫᱴᱟᱝ ᱱᱚᱣᱟ ᱧᱩᱛᱩᱢ ᱛᱮ ᱟᱵᱚᱣᱟᱜ ᱦᱚᱸ ᱯᱚᱨᱤᱪᱚᱭ ᱢᱮᱱᱟᱜᱼᱟ, ᱱᱚᱣᱟ ᱣᱟᱨᱞᱰ ᱨᱮ, ᱵᱤᱥᱥᱚ ᱨᱮ ᱯᱚᱨᱤᱪᱚᱭ ᱛᱟᱵᱚ ᱢᱮᱱᱟᱜᱼᱟ᱾ ᱟᱨ ᱥᱟᱶᱛᱮ ᱟᱵᱚᱣᱟᱜ ᱵᱷᱟᱨᱚᱛ ᱨᱮᱭᱟᱜ ᱢᱤᱫᱴᱟᱝ ᱯᱚᱨᱤᱪᱚᱭ ᱦᱚᱸ ᱢᱮᱱᱟᱜᱼᱟ᱾ ᱛᱚ ᱚᱜᱽᱜᱟᱱᱤ ᱦᱚᱲ ᱫᱚ ᱵᱮᱠᱟᱨ ᱵᱮᱠᱟᱨ ᱛᱮ ᱥᱚᱵᱩ ᱵᱮᱲᱮ ᱢᱤᱫᱴᱟᱝ ᱛᱚᱨᱠᱚ ᱠᱚ ᱟᱹᱜᱩᱭᱟ᱾ ᱱᱤᱛᱚᱝ ᱱᱚᱣᱟ ᱵᱷᱟᱨᱚᱛ ᱠᱚ ᱧᱩᱛᱩᱢᱮᱜᱼᱟ, ᱟᱨ ᱠᱤᱪᱷᱤ ᱫᱤᱱ ᱯᱚᱨᱮ ᱟᱨ ᱫᱚᱦᱲᱟ ᱡᱩᱫᱤ ᱱᱚᱣᱟ 24 ᱠᱚᱨᱮ ᱯᱟᱣᱟᱨ ᱛᱮᱠᱚ ᱦᱤᱡᱩᱜᱼᱟ, ᱩᱱ ᱡᱚᱦᱚᱜ ᱫᱚ ᱵᱷᱟᱨᱚᱛ ᱫᱚ ᱵᱟᱭ ᱛᱟᱦᱮᱱᱟ, ᱩᱱ ᱡᱚᱦᱚᱜ ᱦᱤᱱᱫᱩᱥᱛᱟᱱ ᱠᱚᱜᱼᱟ᱾ ᱱᱚᱣᱟ ᱫᱚ ᱱᱩᱠᱩᱣᱟᱜ ᱫᱚ ᱢᱤᱫᱴᱟᱝ ᱩᱲᱤ ᱯᱟᱜᱽᱞᱟ ᱞᱮᱠᱟᱱ ᱤᱭᱟᱹ ᱨᱟᱡᱽᱱᱤᱛᱤ ᱦᱚᱲ ᱠᱟᱱᱟ ᱠᱚ᱾ ᱚᱱᱟᱛᱮ ᱱᱚᱣᱟ ᱚᱡᱚᱛᱷᱟ ᱡᱩᱠᱛᱤ ᱠᱚᱨᱮ, ᱤᱭᱟᱹ ᱠᱚᱨᱮ ᱫᱚ ᱦᱚᱲ ᱟᱞᱚᱯᱮ ᱟᱹᱲᱡᱷᱟᱹᱜᱼᱟ᱾ ᱟᱵᱚᱨᱮᱱ ᱦᱚᱲ ᱚᱞᱚᱜ ᱯᱮ, ᱯᱟᱲᱦᱟᱜ ᱯᱮ, ᱥᱤᱠᱠᱷᱤᱛᱚᱜ ᱯᱮ, ᱵᱟᱵᱟ ᱥᱟᱦᱮᱵᱮ ᱢᱮᱱ ᱞᱮᱫ ᱛᱟᱦᱮᱸᱫ, ᱦᱮᱸ ᱪᱮ? ᱟᱨ ᱥᱤᱠᱠᱷᱟ ᱱᱚᱝᱠᱟᱱ ᱡᱤᱱᱤᱥ ᱠᱟᱱᱟ, ᱜᱚᱴᱟ ᱫᱤᱥᱚᱢᱮᱢ ᱥᱮᱴᱮᱨ ᱫᱟᱲᱮᱭᱟᱜᱼᱟ᱾ ᱡᱮᱢᱛᱤ ᱱᱤᱛᱚᱜ ᱜᱚᱴᱟ ᱫᱤᱥᱚᱢ ᱟᱵᱚ ᱱᱚᱣᱟ ᱵᱷᱟᱨᱚᱛ ᱨᱮᱱ ᱦᱚᱲ ᱠᱚ ᱢᱮᱱᱟᱜ ᱠᱚᱣᱟ, ᱟᱨ ᱠᱷᱟᱥ ᱠᱚᱨᱮ ᱟᱵᱚ ᱟᱹᱫᱤᱵᱟᱹᱥᱤ ᱡᱟᱦᱟᱸ ᱵᱤᱨ ᱵᱩᱨᱩ ᱨᱮ ᱛᱟᱦᱮᱸ ᱠᱟᱱ ᱛᱟᱦᱮᱸᱫ, ᱡᱚᱝᱜᱚᱞ ᱨᱮ ᱛᱟᱦᱮᱱ ᱠᱟᱱᱟ, ᱩᱱᱤ ᱵᱷᱚᱵᱚᱱ ᱨᱮ ᱥᱮᱴᱮᱨᱮᱱᱟᱭ ᱱᱚᱣᱟ ᱥᱤᱠᱠᱷᱟ ᱤᱫᱤ ᱠᱟᱛᱮ ᱜᱮ᱾ ᱛᱮᱬᱩ ᱟᱵᱚ ᱱᱚᱣᱟ ᱥᱳᱥᱟᱞ ᱢᱤᱰᱤᱭᱟ ᱨᱮ ᱱᱤᱱᱟᱹᱜ ᱦᱚᱧ ᱢᱮᱱᱟ, ᱡᱚᱛᱚ ᱚᱱᱮ ᱵᱟᱵᱟ ᱥᱟᱦᱮᱵᱽ ᱢᱮᱱ ᱞᱮᱫ ᱛᱟᱦᱮᱸᱫ, ᱢᱤᱫᱴᱟᱝ ᱯᱮᱱᱴ ᱫᱚᱛᱚ ᱛᱮ, ᱵᱟᱠᱷᱟᱱ ᱢᱤᱫᱴᱟᱝ ᱞᱩᱜᱽᱲᱤ ᱞᱟᱯᱚ ᱛᱮᱜᱮ ᱵᱚᱨᱥᱚ ᱡᱟᱠᱮ ᱪᱚᱲᱟᱜ ᱢᱮ, ᱮᱱ ᱨᱮᱦᱚᱸ ᱜᱤᱫᱽᱨᱟᱹ ᱯᱤᱫᱽᱨᱟᱹ ᱛᱟᱢ ᱥᱤᱠᱠᱷᱤᱛ ᱠᱚᱢ᱾ ᱥᱤᱠᱠᱷᱤᱛ ᱫᱚ ᱱᱚᱝᱠᱟᱱ ᱡᱤᱱᱤᱥ ᱠᱟᱱᱟ, ᱢᱟᱱᱮ ᱠᱩᱞ ᱛᱚᱣᱟ ᱞᱮᱠᱟᱱᱟᱜ ᱠᱟᱱᱟ᱾ ᱡᱟᱦᱟᱸᱭ ᱜᱮ ᱧᱩᱭᱟᱭ, ᱩᱱᱤᱜᱮ ᱢᱟᱱᱮ ᱦᱚᱠᱟᱭᱟᱭ, ᱵᱷᱚᱠᱨᱟᱣᱟᱭ᱾ ᱦᱮᱸ ᱪᱮ, ᱚᱱᱠᱟᱱ ᱡᱤᱱᱤᱥ ᱠᱟᱱᱟ᱾ ᱛᱚ ᱟᱨ ᱢᱤᱫᱴᱟᱝ ᱱᱚᱣᱟ ᱥᱳᱥᱟᱞ ᱢᱤᱰᱤᱭᱟ ᱛᱮ ᱟᱵᱚᱨᱤᱱ ᱟᱹᱫᱤᱵᱟᱹᱥᱤ ᱠᱚ, ᱢᱟᱱᱮ ᱱᱮᱦᱚᱨ ᱠᱚᱣᱟᱹᱧ, ᱛᱚ ᱡᱚ ᱥᱮᱫᱟᱭ ᱠᱷᱚᱱ ᱡᱤᱱᱤᱥ ᱠᱚ ᱢᱮᱱᱟ ᱡᱮ ᱟᱵᱚᱣᱟᱜ ᱦᱟᱺᱰᱤ ᱯᱟᱹᱨᱣᱟᱹ ᱵᱟᱠᱷᱟᱱ ᱡᱟᱦᱟᱸ ᱞᱮᱠᱟ ᱱᱚᱝᱠᱟᱱ ᱮᱠᱡᱟᱢᱯᱚᱞ ᱤᱧ ᱢᱮᱱᱮᱫᱼᱟ, ᱥᱮᱫᱟᱭ ᱠᱷᱚᱱ ᱜᱮ ᱦᱮᱡ ᱟᱠᱟᱱᱟ᱾ ᱛᱚ ᱥᱮᱫᱟᱭ ᱠᱷᱚᱱ ᱦᱮᱡ ᱟᱠᱟᱱᱟ, ᱠᱤᱱᱛᱩ ᱩᱱ ᱚᱠᱛᱚ ᱨᱮ ᱢᱟᱨᱟᱝ ᱵᱩᱨᱩ, ᱯᱤᱞᱪᱩ ᱦᱟᱲᱟᱢ, ᱯᱤᱞᱪᱩ ᱵᱩᱲᱦᱤ ᱪᱮᱫ ᱮ ᱢᱮᱛᱟᱫ ᱠᱤᱱ ᱛᱟᱦᱮᱸᱫ, ᱚᱱᱟ ᱡᱤᱱᱤᱥ ᱫᱚ ᱵᱚᱱ ᱦᱤᱲᱤᱧ ᱠᱮᱜᱼᱟ᱾ ᱟᱨ ᱱᱤᱛᱚᱜ ᱫᱚ ᱱᱟᱦᱟᱜ ᱢᱚᱬᱮ ᱯᱟᱹᱭᱞᱟᱹ ᱦᱟᱺᱰᱤ ᱵᱟᱠᱷᱟᱱ ᱵᱟᱢ ᱥᱟᱴᱟᱜ ᱠᱟᱱᱟ᱾ ᱩᱱ ᱡᱚᱦᱚᱜ ᱱᱤᱱᱟᱹᱜ ᱩᱭᱦᱟᱹᱨ ᱫᱚᱦᱚ ᱠᱟᱜ ᱢᱟ, ᱡᱟᱦᱟᱸ ᱦᱤᱞᱳᱜ ᱦᱟᱺᱰᱤ ᱤᱥᱤᱱ ᱮᱱᱟ, ᱯᱤᱞᱪᱩ ᱦᱟᱲᱟᱢ, ᱯᱤᱞᱪᱩ ᱵᱩᱲᱦᱤ ᱢᱟᱨᱟᱝ ᱵᱩᱨᱩ ᱠᱤᱱ ᱦᱚᱦᱚᱣᱟᱫᱮᱭᱟ, ᱜᱟᱸᱰᱚ ᱨᱮ ᱫᱩᱲᱩᱵ ᱮᱱᱛᱮ ᱢᱮᱛᱟ ᱠᱤᱱ ᱠᱟᱱᱟᱭ, "ᱦᱮ ᱯᱤᱞᱪᱩ ᱦᱟᱲᱟᱢ, ᱯᱤᱞᱪᱩ ᱵᱩᱲᱦᱤ, ᱡᱟᱦᱟᱸ ᱛᱤᱥᱚᱜ ᱟᱹᱵᱤᱱ ᱜᱟᱬᱟ ᱠᱚ ᱞᱟᱹᱭ ᱟᱠᱚ ᱵᱤᱱ, ᱱᱚᱣᱟ ᱡᱷᱟᱨ ᱟᱠᱟᱱ ᱛᱟᱯᱟᱝ ᱟᱠᱟᱱ ᱫᱟᱜ ᱫᱚ ᱵᱚᱸᱜᱟ ᱯᱷᱩᱲᱩᱜ ᱨᱮᱭᱟᱜ ᱪᱟᱨᱮᱡ ᱞᱟᱛᱟᱨ ᱛᱮ ᱫᱩᱞ ᱯᱮ, ᱪᱚᱰᱚᱨ ᱠᱟᱛᱮ ᱤᱢᱟᱹᱧ ᱯᱮ, ᱪᱮᱯᱮᱡ ᱠᱟᱛᱮ ᱧᱩᱭ ᱯᱮ᱾" ᱛᱤᱱᱟᱹᱜ ᱪᱮᱨᱦᱟ ᱠᱟᱛᱷᱟ ᱢᱟᱨᱟᱝ ᱵᱩᱨᱩ ᱟᱵᱚᱭ ᱱᱤᱨᱫᱮᱥ ᱟᱫᱮᱥ ᱮᱢᱟᱫ ᱵᱚᱱ ᱛᱟᱦᱮᱸᱫ᱾ ᱪᱮᱫ ᱮ ᱢᱮᱱᱮᱫᱼᱟ? "ᱦᱮ ᱯᱤᱞᱪᱩ ᱦᱟᱲᱟᱢ, ᱯᱤᱞᱪᱩ ᱵᱩᱲᱦᱤ, ᱡᱟᱦᱟᱸ ᱛᱤᱥᱚᱜ ᱟᱹᱵᱤᱱ ᱜᱟᱬᱟ ᱠᱚ ᱞᱟᱹᱭ ᱟᱠᱚ ᱵᱤᱱ, ᱱᱚᱣᱟ ᱡᱷᱟᱨ ᱟᱠᱟᱱ ᱛᱟᱯᱟᱝ ᱟᱠᱟᱱ ᱫᱟᱜ ᱫᱚ ᱵᱚᱸᱜᱟ ᱯᱷᱩᱲᱩᱜ ᱨᱮᱭᱟᱜ ᱪᱟᱨᱮᱡ ᱞᱟᱛᱟᱨ ᱛᱮ ᱫᱩᱞ ᱯᱮ, ᱪᱚᱰᱚᱨ ᱠᱟᱛᱮ ᱤᱢᱟᱹᱧ ᱯᱮ, ᱪᱮᱯᱮᱡ ᱠᱟᱛᱮ ᱧᱩᱭ ᱯᱮ, ᱧᱩ ᱯᱮ ᱜᱟᱱ ᱠᱷᱟᱱ ᱫᱚ ᱨᱟᱱ ᱠᱟᱱᱟ, ᱵᱟᱯᱮ ᱜᱟᱱ ᱠᱷᱟᱱ ᱫᱚ ᱵᱤᱥ ᱠᱟᱱᱟ᱾" ᱛᱚ ᱱᱤᱛᱚᱝ ᱱᱚᱣᱟ ᱡᱩᱵᱚ ᱥᱚᱢᱟᱡᱽ, ᱱᱚᱣᱟ ᱡᱮᱱᱟᱨᱮᱥᱚᱱ ᱨᱮ ᱨᱟᱱ ᱵᱚ ᱧᱩᱭᱮᱫᱼᱟ ᱪᱮ ᱵᱤᱥ ᱵᱚ ᱧᱩᱭᱮᱫᱼᱟ? ᱟᱨ ᱱᱚᱣᱟ ᱠᱷᱟᱹᱛᱤᱨ ᱜᱮ ᱱᱤᱱᱟᱹᱜ ᱵᱚᱭᱦᱟ ᱩᱭᱦᱟᱹᱨ ᱯᱮ, ᱡᱟᱦᱟᱸ ᱜᱮ ᱱᱚᱣᱟ ᱠᱚᱨᱮ ᱦᱚᱸᱯᱮ ᱡᱟᱣᱨᱟ ᱟᱠᱟᱱᱟ, ᱱᱤᱱᱟᱹᱜ ᱠᱷᱟᱹᱛᱤᱨ ᱜᱮ ᱟᱵᱚ ᱟᱹᱫᱤᱵᱟᱹᱥᱤ ᱫᱚ ᱢᱟᱱ, ᱥᱚᱱᱢᱟᱱ, ᱥᱣᱟᱵᱷᱤᱢᱟᱱ, ᱟᱛᱢᱚ ᱥᱚᱱᱢᱟᱱ ᱪᱮᱫ ᱦᱚᱸ ᱵᱟᱭ ᱧᱟᱢᱮᱜᱼᱟ᱾ ᱡᱟᱦᱟᱸ ᱥᱮᱫ ᱮᱢ ᱪᱟᱞᱟᱜ ᱠᱟᱱᱟ, ᱴᱟᱴᱟᱢ ᱪᱟᱞᱟᱜ ᱠᱟᱱᱟ, ᱦᱚᱴᱚᱜ ᱛᱮᱢ ᱥᱚᱞᱚᱝ ᱟᱠᱟᱱᱟ, ᱨᱟᱩᱨᱠᱮᱞᱟᱢ ᱪᱟᱞᱟᱜ ᱠᱟᱱᱟ, ᱦᱚᱴᱚᱜ ᱛᱮᱢ ᱥᱚᱞᱚᱝ ᱟᱠᱟᱱᱟ᱾ ᱟᱢ ᱡᱚ ᱡᱟᱦᱟᱸ ᱞᱮᱠᱟᱢ ᱥᱚᱣᱟ, ᱟᱢ ᱪᱮ ᱢᱟᱱ ᱥᱚᱱᱢᱟᱱ, ᱚᱨᱛᱷᱟᱛ ᱟᱢ ᱜᱮ ᱟᱢᱟᱜ ᱢᱟᱱ ᱥᱚᱱᱢᱟᱱ ᱫᱚᱢ ᱟᱹᱠᱷᱨᱤᱧᱮᱜᱼᱟ᱾ ᱛᱚ ᱱᱤᱛᱚᱝᱟᱜ ᱰᱮᱴ ᱨᱮ ᱟᱹᱰᱤ ᱜᱟᱱ ᱵᱚ ᱢᱟᱲᱟᱝ ᱟᱠᱟᱱᱟ᱾ ᱵᱟᱵᱟ ᱥᱟᱦᱮᱵᱽ ᱢᱮᱱ ᱞᱟᱜ ᱛᱟᱦᱮᱱ, "ᱵᱤᱪᱟᱨ ᱯᱚᱨᱤᱵᱚᱨᱛᱚᱱ ᱦᱤ ᱦᱟᱨ ᱯᱚᱨᱤᱵᱚᱨᱛᱚᱱ ᱠᱟ ᱢᱩᱞ ᱦᱮ᱾" ᱵᱤᱪᱟᱨ ᱵᱚ ᱯᱚᱨᱤᱵᱚᱨᱛᱚᱱ ᱞᱮᱠᱷᱟᱱ ᱫᱚ ᱢᱟᱲᱟᱝ ᱥᱮᱫ ᱵᱚ ᱪᱟᱞᱟᱜᱼᱟ᱾ ᱟᱨ ᱢᱤᱫᱴᱟᱝ ᱱᱚᱰᱮᱧ ᱢᱮᱱ ᱠᱟᱜᱼᱟ, ᱡᱟᱦᱟᱸᱭ ᱥᱚᱛᱨᱩ ᱱᱤᱛᱚᱝ ᱱᱟᱜ ᱫᱩᱥᱢᱚᱱ ᱵᱚ ᱢᱮᱱᱮᱜᱼᱟ, ᱵᱟᱵᱽᱲᱮ ᱱᱚᱣᱟ ᱠᱟᱛᱷᱟᱭ ᱢᱮᱛᱟᱫᱤᱧ ᱛᱟᱦᱮᱸᱫ, ᱵᱤᱥᱥᱚ ᱨᱤᱱ ᱟᱹᱫᱤᱵᱟᱹᱥᱤ ᱫᱚ ᱢᱟᱱᱮ ᱡᱚᱛᱚ ᱠᱷᱚᱱ ᱫᱷᱚᱱᱢᱟᱱ, ᱦᱮᱸ ᱪᱮ, ᱫᱷᱚᱱᱢᱟᱱ ᱦᱚᱲ ᱠᱟᱱᱟ ᱵᱚᱱ, ᱵᱩᱫᱽᱫᱷᱤᱢᱟᱱ ᱦᱚᱲ ᱠᱟᱱᱟ ᱵᱚᱱ᱾ ᱛᱚ ᱛᱮᱦᱮᱧ ᱡᱚᱛᱚ ᱠᱷᱚᱱ ᱜᱟᱭᱟ ᱜᱩᱡᱽᱨᱟᱹ ᱪᱮᱫ ᱞᱟᱹᱜᱤᱫ? ᱟᱫᱚᱧ ᱢᱮᱛᱟᱭ ᱠᱟᱱ ᱛᱟᱦᱮᱸᱫ, ᱡᱮᱦᱮᱛᱩ ᱟᱵᱚ ᱢᱟ ᱟᱹᱰᱤᱜᱟᱱ ᱚᱱᱫᱷᱚ ᱵᱤᱥᱣᱟᱥ ᱠᱚᱦᱚᱸ ᱢᱮᱱᱟᱜᱼᱟ ᱥᱮ, ᱚᱱᱟ ᱤᱫᱤ ᱠᱟᱛᱮᱧ ᱢᱮᱛᱟᱭ ᱠᱟᱱ ᱛᱟᱦᱮᱸᱫ, ᱵᱟᱝᱟ, ᱟᱹᱰᱤᱜᱟᱱ ᱠᱟᱨᱚᱱ ᱢᱮᱱᱟᱜᱼᱟ᱾ ᱪᱮᱫ ᱦᱚᱸ ᱠᱟᱨᱚᱱ ᱵᱟᱹᱱᱩᱜ ᱟᱱᱟ, ᱢᱤᱛᱟᱹᱧ ᱠᱟᱱᱟ ᱵᱟᱵᱽᱲᱮ᱾ ᱢᱮᱱᱟ, ᱢᱤᱫᱴᱟᱝ ᱠᱟᱨᱚᱱ, ᱟᱯᱮ ᱡᱚ ᱟᱯᱮᱭᱟᱜ ᱯᱚᱨᱚᱢᱯᱚᱨᱟ, ᱨᱩᱲᱦᱤ ᱯᱨᱚᱛᱷᱟ, ᱨᱤᱛᱤ ᱨᱮᱣᱟᱡᱽ ᱤᱫᱤ ᱠᱟᱛᱮ ᱦᱟᱺᱰᱤ ᱯᱟᱹᱨᱣᱟᱹ ᱡᱚ ᱯᱮ ᱧᱩᱭᱮᱫᱼᱟ ᱪᱮ, ᱦᱟᱡᱟᱨ ᱵᱚᱨᱥᱚ ᱠᱷᱚᱱ ᱚᱱᱟᱭ ᱚᱨ ᱟᱬᱜᱚᱭᱮᱫ ᱪᱟᱵᱟᱭᱮᱫ ᱯᱮᱭᱟ, ᱟᱨ ᱦᱚᱲ ᱦᱚᱸ ᱵᱟᱯᱮ ᱦᱚᱲ ᱫᱟᱲᱮᱭᱟᱜ ᱠᱟᱱᱟ, ᱱᱚᱣᱟ ᱵᱟᱯᱮ ᱴᱷᱤᱠᱟᱹ ᱫᱟᱲᱮᱭᱟᱜ ᱠᱟᱱᱟ᱾ ᱠᱤᱱᱛᱩ ᱱᱤᱱᱟᱹᱜ ᱩᱭᱦᱟᱹᱨ ᱠᱟᱜ ᱯᱮ, ᱟᱯᱮᱭᱤᱡ ᱤᱥᱴᱚ ᱫᱮᱵᱚᱛᱟ ᱫᱚ ᱪᱮᱫ ᱮ ᱢᱮᱱ ᱞᱟᱜ ᱛᱟᱦᱮᱸᱫ? ᱟᱨ ᱥᱟᱹᱨᱤ ᱠᱟᱛᱷᱟ ᱜᱮ, ᱵᱟᱵᱽᱲᱮ ᱵᱚᱨᱚᱢ ᱟᱵᱚᱣᱟᱜ ᱤᱛᱤᱦᱟᱥᱮ ᱵᱟᱲᱟᱭᱟ, ᱟᱵᱚᱨᱮᱱ ᱦᱚᱲ ᱵᱟᱵᱚᱱ ᱵᱟᱲᱟᱭᱟ᱾ ᱵᱟᱝ ᱵᱟᱲᱟᱭ ᱤᱫᱤ ᱠᱟᱛᱮ ᱜᱮ ᱱᱚᱜᱼᱚ ᱱᱚᱝᱠᱟ ᱵᱚ ᱵᱩᱰᱟᱹᱜ ᱠᱟᱱᱟ᱾ ᱛᱮᱬᱩ ᱱᱟᱥᱮᱱᱟᱜ ᱢᱚᱱᱮ ᱵᱚ ᱵᱚᱫᱚᱞ ᱢᱟ᱾ ᱟᱨ ᱛᱮᱦᱮᱧ ᱱᱤᱭᱟᱹ ᱦᱚᱧ ᱢᱮᱱᱟ, ᱟᱵᱚᱨᱮᱱ ᱦᱟᱯᱲᱟᱢ ᱠᱚ ᱡᱩᱫᱤ ᱵᱟᱝ ᱛᱮ ᱨᱮᱦᱚᱸ ᱵᱟᱠᱚ ᱯᱟᱲᱦᱟᱣ ᱞᱮᱱᱟ, ᱩᱱᱠᱩᱣᱟᱜ ᱫᱩᱨᱩᱫᱽᱫᱨᱤᱥᱴᱤ ᱛᱟᱦᱮᱸ ᱠᱟᱱᱟ ᱟᱵᱚ ᱵᱟᱠᱷᱨᱟ ᱛᱮ, ᱱᱚᱣᱟ ᱫᱤᱥᱚᱢ ᱵᱟᱠᱷᱨᱟ ᱛᱮ ᱡᱤᱵᱚᱱ ᱠᱚ ᱮᱢ ᱠᱮᱜᱼᱟ᱾ ᱟᱨ ᱱᱚᱜᱼᱚᱭ ᱛᱮᱦᱮᱧ ᱵᱮᱥ ᱨᱮ ᱢᱮᱱᱟᱜ ᱵᱚᱱᱟ, ᱵᱟᱸᱫᱤ ᱦᱚᱴᱚ ᱠᱟᱫᱼᱟ ᱠᱚ ᱚᱫᱷᱤᱠᱟᱨ ᱞᱮᱠᱟᱱ ᱡᱤᱱᱤᱥ ᱠᱚ᱾ ᱛᱮᱦᱮᱧ ᱟᱵᱚ ᱦᱚᱲ ᱧᱩ ᱧᱩ ᱛᱮ ᱫᱨᱤᱥᱴᱤ ᱥᱚᱠᱛᱤ ᱜᱮᱛᱟᱢ ᱟᱫ ᱟᱠᱟᱱᱟ, ᱫᱩᱨᱚ ᱫᱨᱤᱥᱴᱤ ᱢᱟ ᱫᱩᱨᱚᱨ ᱠᱚᱛᱷᱟ ᱠᱚ ᱢᱮᱱᱟ᱾ ᱛᱮᱦᱮᱧ ᱱᱚᱝᱠᱟᱱ ᱡᱤᱱᱤᱥ ᱠᱟᱱᱟ᱾ ᱟᱵᱚ, ᱢᱮᱱᱮᱜᱼᱟᱭ, ᱵᱚᱸᱜᱟ ᱵᱩᱨᱩ ᱫᱚ ᱥᱮᱫᱟᱭ ᱠᱷᱚᱱ ᱵᱚᱱ ᱵᱚᱸᱜᱟ ᱟᱹᱜᱩ ᱟᱠᱚ ᱠᱟᱱᱟ᱾ ᱵᱚᱸᱜᱟ ᱵᱟᱠᱷᱨᱟ ᱫᱚᱵᱚᱱ ᱦᱟᱺᱰᱤ ᱜᱮᱭᱟ, ᱵᱚᱸᱜᱟ ᱫᱚᱵᱚ ᱮᱢᱟ ᱠᱚᱣᱟ, ᱟᱨ ᱟᱵᱚ ᱫᱚ ᱵᱟᱵᱚ ᱧᱩᱭᱟ᱾ ᱮᱴᱟᱜ ᱜᱚᱢᱠᱮ ᱠᱚ ᱢᱮᱱᱟᱜ ᱠᱚᱣᱟ, ᱡᱮᱦᱮᱛᱩ ᱢᱤᱫᱴᱟᱝ ᱱᱚᱣᱟ ᱟᱵᱚᱣᱟᱜ ᱯᱚᱨᱚᱢᱯᱚᱨᱟ, ᱱᱚᱣᱟ ᱫᱣᱟᱨᱟ ᱛᱮ ᱟᱵᱚᱣᱟᱜ ᱯᱮᱦᱪᱟᱱ, ᱟᱵᱚᱣᱟᱜ ᱤᱭᱟᱹ ᱢᱮᱱᱟᱜᱼᱟ, ᱱᱚᱣᱟᱢ ᱵᱚᱱᱫᱟ, ᱚᱱᱠᱟᱱᱟᱜ ᱡᱤᱱᱤᱥ ᱫᱚ ᱵᱟᱝᱟ᱾ ᱚᱱᱟ ᱨᱮᱭᱟᱜ ᱡᱤᱱᱤᱥ ᱦᱩᱭᱩᱜ ᱠᱟᱱᱟ, ᱡᱮᱢᱛᱤ ᱡᱟᱦᱟᱱᱟᱜ ᱡᱤᱱᱤᱥ ᱜᱮ ᱟᱵᱚ ᱜᱮ ᱢᱟᱱᱮ ᱵᱚᱱ ᱛᱚᱞᱟ, ᱟᱵᱚ ᱜᱮᱵᱚᱱ ᱨᱟᱹᱯᱩᱫᱟ, ᱱᱚᱝᱠᱟᱱᱟᱜ ᱡᱤᱱᱤᱥ ᱠᱟᱱᱟ᱾ ᱟᱨ ᱵᱟᱝᱠᱷᱟᱱ ᱫᱚ ᱟᱵᱚ ᱥᱚᱢᱟᱡᱽ ᱨᱤᱱ ᱵᱚᱭᱦᱟ ᱢᱤᱥᱤ ᱠᱚ, ᱦᱟᱲᱟᱢ ᱠᱚ, ᱵᱟᱵᱟ ᱠᱚ, ᱟᱭᱳ ᱠᱚ, ᱱᱤᱱᱟᱹᱜ ᱤᱧ ᱢᱮᱛᱟ ᱠᱚᱣᱟ ᱡᱮ ᱱᱚᱣᱟ ᱦᱟᱺᱰᱤ ᱯᱟᱹᱨᱣᱟᱹ ᱧᱩ ᱛᱮ ᱪᱮᱫ ᱪᱮᱫ ᱵᱮᱱᱤᱯᱷᱤᱴ ᱧᱟᱢᱚᱜᱼᱟ, ᱚᱱᱟᱧ ᱞᱟᱹᱭ ᱟᱠᱚᱣᱟ᱾ ᱡᱩᱫᱤ ᱧᱩᱢ ᱢᱟᱱᱟ ᱠᱮᱫᱮᱭᱟ, ᱵᱷᱟᱹᱭ ᱩᱛᱤ ᱥᱩᱛᱤ ᱮᱜᱮᱨ ᱢᱮᱭᱟᱭ, ᱥᱚ ᱚᱲᱟᱜ ᱮᱸᱜᱟᱛᱮ ᱟᱡ ᱵᱟᱵᱟ ᱦᱟᱸᱜ ᱤᱧ ᱡᱚᱢᱮᱫ ᱞᱮᱠᱟ ᱧᱩᱭᱮᱫ ᱞᱮᱠᱟ ᱮᱜᱮᱨᱮᱭᱟ᱾ ᱛᱮᱬᱩ ᱚᱱᱟᱛᱮ ᱤᱧ ᱫᱚ ᱚᱠᱚᱭ ᱦᱚᱸ ᱵᱟᱹᱧ ᱢᱟᱱᱟᱭᱮᱫ ᱠᱚᱣᱟ᱾ ᱱᱮᱛᱟᱨ ᱫᱚ ᱦᱟᱺᱰᱤ ᱯᱟᱹᱨᱣᱟᱹ ᱧᱩ ᱨᱮᱭᱟᱜ ᱵᱮᱱᱤᱯᱷᱤᱴ ᱢᱚᱬᱮ ᱜᱚᱴᱟᱝ, ᱟᱹᱰᱤᱜᱟᱱ ᱢᱮᱱᱟᱜᱼᱟ, ᱢᱚᱬᱮ ᱜᱚᱴᱟᱝ ᱵᱮᱱᱤᱯᱷᱤᱴ ᱤᱧ ᱞᱟᱹᱭ ᱟᱠᱚ ᱠᱟᱱᱟ᱾ ᱯᱨᱚᱛᱷᱚᱢ ᱵᱮᱱᱤᱯᱷᱤᱴ ᱫᱚ ᱟᱵᱚᱨᱤᱱ, ᱟᱵᱚ ᱥᱚᱢᱟᱡᱽ ᱨᱤᱱ ᱡᱟᱦᱟᱸᱭ ᱠᱚ ᱦᱟᱺᱰᱤ ᱯᱟᱹᱨᱣᱟᱹ ᱧᱩ ᱠᱟᱛᱮ ᱠᱚ ᱜᱩᱲᱫᱟᱹᱜ ᱠᱟᱱᱟ, ᱫᱤᱱ ᱠᱚ ᱵᱩᱞᱩᱜ ᱠᱟᱱᱟ, ᱩᱱᱠᱩ ᱫᱚ ᱦᱟᱲᱟᱢᱚᱜ ᱵᱩᱰᱷᱤ ᱜᱮ ᱵᱟᱭ ᱧᱟᱢ ᱠᱚᱣᱟ, ᱵᱟᱭ ᱥᱮᱴᱮᱨ ᱟᱠᱚᱣᱟ, ᱵᱟᱠᱚ ᱦᱟᱲᱟᱢ ᱵᱩᱰᱷᱤᱜᱼᱟ᱾ ᱪᱮᱫ ᱞᱮᱠᱟᱛᱮ? ᱟᱹᱣᱨᱤ ᱦᱟᱲᱟᱢᱚᱜ ᱵᱩᱰᱷᱤ ᱨᱮᱜᱮ ᱱᱚᱣᱟ ᱫᱷᱟᱹᱨᱛᱤ ᱫᱚᱠᱚ ᱵᱟᱹᱜᱤᱭᱟᱜ ᱠᱟᱱᱟ, ᱚᱱᱟᱛᱮ ᱦᱟᱲᱟᱢᱚᱜ ᱵᱩᱰᱷᱤ ᱜᱮ ᱵᱟᱭ ᱧᱟᱢᱮᱫ ᱠᱚᱣᱟ᱾ ᱥᱮᱠᱮᱱᱰ ᱡᱟᱦᱟᱸ ᱵᱚ ᱢᱮᱛᱟᱜ ᱠᱟᱱᱟ, ᱥᱮᱠᱮᱱᱰ ᱵᱮᱱᱤᱯᱷᱤᱴ ᱫᱚ ᱛᱟᱠᱚ, ᱡᱟᱦᱟᱸᱭ ᱟᱭᱳᱼᱵᱟᱵᱟ ᱠᱚ ᱡᱚᱱᱢᱚ ᱟᱠᱟᱫ ᱵᱚᱱᱟ, ᱩᱱᱠᱩᱣᱟᱜ ᱵᱷᱟᱸᱰᱟᱱ ᱛᱮᱞ ᱢᱟᱦᱟᱱ ᱜᱮ ᱵᱟᱢ ᱠᱚᱨᱟᱣ ᱫᱟᱲᱮᱭᱟᱜ ᱠᱟᱱᱟ᱾ ᱪᱮᱫ ᱞᱟᱹᱜᱤᱫ? ᱟᱢ ᱜᱮ ᱢᱟᱲᱟᱝ ᱨᱮᱠᱚ ᱵᱷᱟᱸᱰᱟᱱ ᱛᱮᱞ ᱢᱟᱦᱟᱱᱮᱫ ᱢᱮ᱾ ᱛᱨᱤᱛᱤᱭᱚ ᱵᱮᱱᱤᱯᱷᱤᱴ ᱫᱚ ᱦᱩᱭᱩᱜ ᱠᱟᱱᱟ ᱱᱚᱣᱟ ᱦᱟᱺᱰᱤ ᱧᱩ, ᱯᱟᱹᱨᱣᱟᱹ ᱧᱩ ᱨᱮᱭᱟᱜ, ᱡᱟᱦᱟᱸᱭ ᱜᱤᱫᱽᱨᱟᱹ ᱵᱚ ᱡᱚᱱᱢᱚ ᱟᱠᱟᱫ ᱠᱚᱣᱟ, ᱩᱱᱤ ᱚᱞ ᱠᱮᱜᱼᱟᱭ ᱪᱮ ᱵᱟᱭ ᱚᱞ ᱠᱮᱜᱼᱟ, ᱦᱚᱲ ᱮᱱᱟᱭ ᱪᱮ ᱵᱚᱲ ᱮᱱᱟᱭ, ᱚᱱᱟ ᱨᱮᱭᱟᱜ ᱪᱤᱱᱛᱟᱹ ᱜᱮ ᱛᱟᱵᱚ ᱵᱟᱭ ᱛᱟᱦᱮᱱ ᱠᱟᱱᱟ᱾ ᱪᱚᱛᱩᱨᱛᱷᱚ ᱵᱮᱱᱤᱯᱷᱤᱴ ᱫᱚ ᱱᱚᱣᱟ ᱠᱟᱱᱟ ᱡᱮ ᱵᱩᱞ ᱦᱚᱲ ᱫᱚ, ᱟᱵᱚᱨᱮᱱ ᱥᱚᱢᱟᱡᱽ ᱨᱮᱱ ᱡᱟᱦᱟᱸᱭ ᱠᱚ ᱵᱩᱞᱩᱜ ᱠᱟᱱᱟ, ᱱᱩᱠᱩ ᱦᱚᱲ ᱫᱚ ᱥᱮᱛᱟ ᱦᱚᱸ ᱵᱟᱭ ᱠᱷᱩᱧᱪᱩᱲ ᱟᱠᱚᱣᱟ᱾ ᱦᱤᱱᱫᱤ ᱛᱮᱠᱚ ᱢᱮᱱᱟ, "ᱠᱩᱛᱛᱟ ᱵᱷᱤ ᱱᱟᱦᱤᱸ ᱯᱩᱪᱷᱛᱟ ᱦᱟᱭ᱾" ᱤᱠᱷᱟᱹᱱ ᱵᱷᱟᱹᱭ, ᱤᱧ ᱦᱚᱸᱧ ᱧᱮᱞ ᱟᱠᱟᱫ ᱠᱚᱣᱟ, ᱦᱟᱴ ᱵᱟᱴ ᱠᱷᱚᱱ ᱨᱩᱣᱟᱹᱲ ᱡᱚᱦᱚᱜ ᱦᱚᱨ ᱟᱲᱮ ᱠᱚᱨᱮ ᱠᱚ ᱜᱩᱲᱫᱟᱹᱣ ᱠᱚᱜ ᱫᱚ, ᱩᱱ ᱡᱚᱦᱚᱜ ᱟᱫᱚ ᱟᱵᱚ ᱟᱹᱥᱩᱞ ᱥᱮᱛᱟ ᱡᱮᱦᱮᱛᱩ ᱠᱚ ᱦᱤᱡᱩᱜ ᱥᱮᱱᱚᱜ ᱜᱮᱭᱟ, ᱮᱱᱠᱷᱟᱱ ᱠᱚ ᱡᱤ ᱧᱚᱜ ᱠᱚᱣᱟ᱾ ᱟᱫᱚ ᱧᱮᱞ ᱠᱚᱣᱟ ᱠᱚ ᱥᱟᱦᱮᱫᱮᱫ ᱠᱷᱟᱱ ᱫᱚ, ᱛᱟᱭᱚᱢ ᱫᱚ ᱢᱤᱫᱴᱟᱝ ᱠᱟᱴᱟ ᱛᱩᱞ ᱠᱟᱛᱮ, ᱱᱚᱝᱠᱟ ᱛᱩᱞ ᱠᱟᱛᱮ, ᱚᱱᱟ ᱩᱨᱜᱩᱢ ᱫᱟᱜ ᱠᱚ ᱛᱤᱨᱯᱤ ᱧᱚᱜ ᱦᱚᱴᱚ ᱟᱠᱚᱣᱟ᱾ ᱟᱫᱚ ᱩᱱᱤ ᱵᱩᱞ ᱦᱚᱲ ᱦᱚᱸ ᱟᱨ ᱨᱟᱦᱟᱢ ᱫᱷᱟᱨᱟ ᱵᱩᱡᱷᱟᱹᱜᱼᱟ, ᱟᱹᱰᱤ ᱪᱮᱦᱨᱟ ᱱᱚᱝᱠᱟᱭ ᱢᱮᱞᱚᱫᱟ ᱵᱩᱡᱷᱟᱹᱣ ᱪᱮ᱾ ᱱᱚᱣᱟ ᱨᱮᱭᱟᱜ ᱦᱚᱸ ᱵᱮᱱᱤᱯᱷᱤᱴ ᱢᱮᱱᱟᱜ ᱜᱮᱭᱟ᱾ ᱟᱨ ᱢᱤᱫᱴᱟᱝ ᱢᱩᱪᱟᱹᱫ ᱵᱮᱱᱤᱯᱷᱤᱴ ᱫᱚ ᱡᱮ ᱵᱩᱞ ᱦᱚᱲ ᱞᱟᱹᱜᱤᱫ ᱫᱚ ᱟᱴᱮᱫ ᱫᱚ ᱵᱟᱭ ᱫᱚᱨᱠᱟᱨᱚᱜᱼᱟ᱾ ᱩᱱᱤ ᱫᱚ ᱱᱚᱝᱠᱟ ᱱᱚᱝᱠᱟ ᱦᱮᱡ ᱮᱱᱟᱭ, ᱡᱟᱦᱟᱸ ᱨᱮᱜᱮ ᱮᱱᱟᱭ, ᱚᱸᱰᱮ ᱜᱮ ᱪᱟᱵᱟᱭᱮᱱᱟ, ᱦᱮᱸ ᱪᱮ? ᱛᱚ ᱱᱚᱜᱼᱚ ᱱᱚᱝᱠᱟ᱾ ᱟᱨ ᱡᱩᱫᱤᱢ ᱢᱟᱱᱟᱭᱮᱭᱟ, ᱵᱷᱟᱹᱭ, ᱟᱢ ᱵᱟᱵᱟ ᱨᱟᱯᱟᱜ ᱟᱢᱟ, ᱵᱟᱯᱮ ᱯᱟᱹᱛᱭᱟᱹᱜᱼᱟ, ᱤᱧ ᱵᱟᱵᱟ ᱞᱩᱵᱩᱜ ᱟᱹᱠᱷᱨᱤᱧ ᱟᱹᱠᱷᱨᱤᱧ ᱛᱮ ᱯᱟᱲᱦᱟᱣ ᱟᱠᱟᱫᱤᱧᱟᱭ, ᱦᱩᱲᱩ ᱟᱹᱠᱷᱨᱤᱧ ᱟᱹᱠᱷᱨᱤᱧ ᱛᱮ, ᱟᱨ ᱩᱱᱤᱢ ᱵᱩᱡᱷᱟᱹᱣᱟᱭᱟ, ᱩᱞᱴᱟᱹᱭ ᱮᱜᱮᱨ ᱢᱮᱭᱟ᱾ ᱤᱧ ᱦᱚᱧ ᱢᱮᱱᱟ, ᱪᱮᱫ ᱞᱟᱹᱜᱤᱫ ᱦᱚᱲ ᱴᱷᱮᱱᱮᱢ ᱮᱜᱮᱨ ᱦᱚᱪᱚᱜᱼᱟ? ᱡᱟᱦᱳ, ᱱᱚᱣᱟ ᱤᱭᱟᱹ ᱫᱚ, ᱵᱤᱪᱟᱹᱨ ᱫᱚᱵᱚᱱ ᱵᱚᱫᱚᱞ ᱢᱟ᱾ ᱢᱟᱲᱟᱝ ᱥᱮᱫ ᱦᱚᱲ ᱠᱚ ᱥᱟᱞᱟᱜ ᱵᱚ ᱠᱚᱢᱯᱤᱴᱤᱥᱚᱱ ᱢᱟ, ᱢᱟᱲᱟᱝ ᱥᱮᱫ ᱵᱚ ᱪᱟᱞᱟᱜ ᱢᱟ᱾ ᱱᱚᱣᱟ ᱜᱮ ᱟᱵᱚ ᱥᱚᱢᱟᱡᱽ ᱨᱮᱱ ᱦᱚᱲ ᱠᱚ ᱨᱤᱠᱩᱭᱮᱥᱴ ᱠᱚᱣᱟᱹᱧ, ᱱᱚᱣᱟ ᱜᱮᱧ ᱟᱨᱫᱟᱥ ᱠᱚᱣᱟᱹᱧ᱾ ᱡᱟᱦᱳ ᱟᱯᱮ ᱥᱳᱥᱟᱞ ᱢᱤᱰᱤᱭᱟ ᱠᱚ ᱢᱟᱫᱽᱫᱷᱚᱢ ᱛᱮ ᱱᱤᱛᱚᱝ ᱟᱵᱚ ᱠᱚᱣᱟᱜ ᱠᱷᱚᱵᱚᱨ ᱩᱭᱫᱤᱱ ᱛᱤᱱᱟᱹᱜ ᱥᱮᱠᱮᱱᱰ ᱠᱷᱟᱱ ᱜᱮ ᱜᱚᱴᱟ ᱯᱟᱲᱟ ᱥᱮᱴᱮᱨᱚᱜ ᱠᱟᱱᱟ ᱟᱨ ᱵᱟᱹᱭ ᱵᱟᱹᱭ ᱛᱮ ᱦᱚᱲ ᱠᱚ ᱪᱤᱨᱜᱟᱹᱞᱚᱜ ᱠᱟᱱᱟ᱾ ᱪᱤᱨᱜᱟᱹᱞ ᱥᱩᱢᱩᱝ ᱛᱮᱫᱚ ᱵᱟᱝᱟ, ᱟᱵᱚ ᱢᱤᱫ ᱴᱷᱮᱱ ᱛᱮ ᱦᱩᱭ ᱟᱵᱚᱱᱟ᱾ ᱟᱫᱚ ᱜᱚᱢᱠᱮ, ᱟᱨ ᱢᱤᱫᱴᱟᱝ ᱠᱟᱛᱷᱟ ᱵᱚᱱ ᱢᱮᱱᱟ ᱱᱚᱣᱟ ᱛᱟᱞᱟᱨᱮ, ᱡᱮ ᱛᱮᱦᱮᱧ ᱟᱵᱚ ᱱᱚᱜᱼᱚᱭ ᱵᱨᱟᱦᱢᱚᱬᱵᱟᱫᱽ ᱠᱷᱤᱞᱟᱯ ᱨᱮ, ᱡᱮ ᱵᱨᱟᱦᱢᱚᱬᱵᱟᱫᱽ ᱡᱟᱦᱟᱸ ᱟᱨᱡᱚ ᱠᱚ ᱦᱤᱡᱩᱜ ᱨᱮᱱᱟᱜ ᱤᱛᱤᱦᱟᱥ ᱢᱮᱱᱟᱜᱼᱟ, ᱨᱩᱣᱟᱹᱲ ᱨᱮᱱᱟᱜ ᱩᱱᱠᱩᱣᱟᱜ ᱤᱛᱤᱦᱟᱥ ᱱᱤᱛ ᱫᱷᱟᱹᱨᱤᱡ ᱛᱮ ᱵᱟᱵᱚᱱ ᱵᱟᱰᱟᱭᱟ᱾ ᱟᱨ ᱩᱱᱠᱩᱣᱟᱜ ᱠᱟᱞᱪᱟᱨ ᱪᱮ ᱩᱱᱠᱩ ᱛᱮᱦᱮᱧ ᱟᱵᱚᱣᱟᱜ ᱚᱫᱷᱤᱠᱟᱨ ᱟᱹᱰᱤ ᱞᱮᱠᱟᱱᱟᱜ ᱪᱮᱛᱟᱱ ᱨᱮ ᱩᱱᱠᱩ ᱛᱮᱦᱮᱧ ᱥᱮᱬᱟ ᱡᱟᱹᱛ ᱠᱚᱠᱚ ᱠᱟᱵᱽᱡᱟ ᱟᱠᱟᱫᱼᱟ, ᱧᱮᱞ ᱧᱟᱢᱚᱜ ᱠᱟᱱᱟ᱾ ᱛᱚ ᱚᱱᱟ ᱩᱱᱠᱩ ᱮᱜᱮᱱᱥᱴ ᱨᱮ ᱛᱮᱦᱮᱧ ᱛᱤᱸᱜᱩ ᱨᱟᱠᱟᱵ ᱠᱟᱛᱮᱫ ᱟᱵᱚᱣᱟᱜ ᱱᱚᱣᱟ ᱚᱫᱷᱤᱠᱟᱨ ᱟᱵᱚ ᱵᱟᱧᱪᱟᱣ ᱟᱹᱜᱩ ᱦᱩᱭ ᱟᱵᱚᱱᱟ᱾ ᱢᱮᱱᱠᱷᱟᱱ ᱟᱹᱛᱩ ᱴᱚᱞᱟ ᱨᱮ ᱛᱮᱦᱮᱧ ᱧᱮᱞ ᱧᱟᱢᱚᱜ ᱠᱟᱱᱟ, ᱛᱮᱦᱮᱧ ᱢᱤᱫᱴᱟᱝ ᱱᱚᱝᱠᱟᱱ ᱫᱤᱱ ᱠᱟᱱᱟ, ᱵᱤᱥᱥᱚᱠᱚᱨᱢᱟ ᱫᱤᱱ ᱠᱟᱱᱟ, ᱯᱨᱚᱛᱮᱠ ᱥᱟᱱᱛᱟᱲ ᱟᱹᱛᱩ ᱨᱮ ᱛᱮᱦᱮᱧ ᱩᱱᱤ ᱵᱮᱱᱟᱣ ᱵᱚᱸᱜᱟ ᱠᱚ ᱵᱚᱸᱜᱟ ᱟᱭ ᱠᱟᱱᱟ, ᱢᱩᱨᱛᱤ ᱠᱚ ᱵᱟᱵᱲᱮ ᱦᱮᱡ ᱠᱟᱛᱮᱫ ᱠᱚ ᱵᱚᱸᱜᱟᱭᱮᱫᱼᱟ᱾ ᱛᱮᱦᱮᱧ ᱟᱵᱚ ᱵᱨᱟᱦᱢᱚᱬᱵᱟᱫᱽ ᱨᱮᱱᱟᱜ ᱵᱚᱱ ᱜᱟᱞᱢᱟᱨᱟᱣ ᱠᱟᱱᱟ, ᱢᱮᱱᱠᱷᱟᱱ ᱟᱹᱛᱩ ᱴᱚᱞᱟ ᱨᱮ ᱛᱮᱦᱮᱧ ᱵᱨᱟᱦᱢᱚᱬᱵᱟᱫᱽ ᱯᱩᱨᱟᱹᱯᱩᱨᱤ ᱵᱚᱞᱚ ᱪᱟᱵᱟ ᱟᱠᱟᱱᱟ ᱟᱨ ᱟᱵᱚᱨᱮᱱ ᱦᱚᱲ ᱚᱱᱟ ᱥᱟᱞᱟᱜ ᱛᱮ ᱞᱤᱯᱛᱚ ᱢᱮᱱᱟᱜ ᱠᱚᱣᱟ᱾ ᱱᱚᱝᱠᱟᱱ ᱢᱩᱦᱤᱢ ᱵᱮᱲᱟ ᱨᱮ ᱱᱚᱣᱟ ᱥᱚᱢᱟᱡᱽ ᱟᱨ ᱚᱠᱟ ᱰᱟᱦᱟᱨ ᱛᱮᱭ ᱛᱟᱲᱟᱢᱟ? ᱢᱤᱫᱴᱟᱝ ᱡᱤᱱᱤᱥᱤᱧ ᱢᱮᱱᱟ, ᱚᱱᱟ ᱛᱮᱜᱮ ᱠᱚ ᱢᱮᱛᱟ ᱵᱚᱱᱟ ᱵᱚᱠᱟ ᱥᱟᱱᱛᱟᱲ, ᱵᱟᱠᱷᱟᱱ ᱵᱚᱠᱟ ᱟᱹᱫᱤᱵᱟᱹᱥᱤ᱾ ᱮ ᱵᱷᱟᱹᱭ, ᱟᱢᱟᱜ ᱵᱟᱧᱪᱟᱣ ᱢᱮᱥᱮ, ᱦᱚᱲᱟᱜ ᱵᱷᱟᱥᱟ, ᱥᱚᱝᱥᱠᱨᱩᱛᱤ, ᱯᱚᱨᱚᱢᱯᱚᱨᱟ ᱪᱮᱫ ᱞᱟᱹᱜᱤᱫ ᱮᱢ ᱵᱟᱧᱪᱟᱣ ᱠᱟᱱᱟ? ᱤᱧ ᱩᱱᱠᱩᱧ ᱠᱩᱞᱤ ᱠᱚᱣᱟ, ᱟᱢ ᱥᱚᱦᱨᱟᱭᱚᱜ ᱠᱟᱱᱟᱢ ᱦᱤᱞᱳᱜ, ᱟᱢᱟᱜ ᱮᱱᱮᱡ ᱥᱮᱨᱮᱧ ᱨᱮ ᱢᱮᱥᱟᱜ ᱠᱟᱱᱟᱭ ᱪᱮ? ᱵᱟᱦᱟ ᱨᱮ ᱟᱢᱟᱜ ᱮᱱᱮᱡ ᱥᱮᱨᱮᱧ ᱨᱮ ᱢᱮᱥᱟᱜ ᱠᱟᱱᱟᱭ ᱪᱮ? ᱟᱢᱨᱤᱱ ᱵᱚᱸᱜᱟ ᱵᱩᱨᱩᱭ ᱛᱟᱵᱮᱨ ᱟᱠᱚ ᱠᱟᱱᱟ ᱪᱮ? ᱡᱩᱫᱤ ᱟᱢᱨᱤᱱ ᱵᱟᱭ ᱠᱩᱞᱤᱭᱮᱫ ᱠᱚᱣᱟ, ᱩᱱᱤ ᱨᱤᱱ ᱫᱚ ᱪᱮᱫᱟᱜ ᱮᱢ ᱠᱩᱞᱤ ᱠᱚᱣᱟ? ᱱᱤᱡᱮᱛᱮ ᱢᱤᱫ ᱫᱷᱟᱣ ᱡᱟᱦᱟᱸ ᱛᱤᱱᱟᱹᱜ ᱢᱩᱨᱩᱠ ᱨᱮᱦᱚᱸᱭ, ᱱᱤᱡᱮᱛᱮ ᱢᱤᱫ ᱫᱷᱟᱣ ᱠᱩᱞᱤ ᱨᱮᱭᱟᱜ ᱫᱚᱨᱠᱟᱨ᱾ ᱚᱨᱛᱷᱟᱛ ᱱᱩᱠᱩ ᱱᱚᱜᱼᱚ ᱱᱚᱝᱠᱟ ᱵᱟᱹᱭ ᱵᱟᱹᱭ ᱛᱮ ᱟᱠᱚᱣᱟᱜ ᱥᱚᱝᱥᱠᱨᱩᱛᱤ ᱠᱚ ᱠᱷᱟᱹᱲ ᱞᱮᱠᱷᱟᱱ ᱟᱠᱚᱣᱟᱜ ᱨᱮᱵᱚ ᱟᱹᱲᱡᱷᱟᱹᱜᱼᱟ᱾ ᱟᱵᱚᱣᱟᱜ ᱢᱟ ᱚᱞᱤᱠᱷᱤᱛᱚ ᱥᱚᱝᱥᱠᱨᱩᱛᱤ ᱠᱟᱱᱟ᱾ ᱟᱵᱚ ᱢᱟ ᱢᱚᱪᱟ ᱨᱮᱜᱮ ᱡᱟᱦᱟᱸ ᱵᱚᱱ ᱩᱭᱦᱟᱹᱨ ᱫᱚᱦᱚ ᱟᱠᱟᱫᱼᱟ, ᱵᱟᱠᱷᱟᱱ ᱵᱚᱦᱚᱜ ᱨᱮᱵᱚ ᱩᱭᱦᱟᱹᱨ ᱫᱚᱦᱚ ᱟᱠᱟᱫᱼᱟ, ᱚᱱᱟ ᱛᱤᱱᱟᱹᱜ ᱮᱢ ᱩᱭᱦᱟᱹᱨᱮᱜᱼᱟ ᱪᱮᱢ ᱦᱤᱲᱤᱧᱟ, ᱚᱱᱟ ᱵᱟᱭ ᱨᱚᱲ᱾ ᱠᱤᱱᱛᱩ ᱱᱚᱣᱟ ᱡᱮᱛᱮ ᱵᱮᱲᱮ ᱠᱚ ᱠᱷᱟᱹᱲᱮᱜᱼᱟ, ᱱᱚᱣᱟ ᱫᱚ ᱢᱤᱫᱴᱟᱝ ᱚᱯᱚᱥᱚᱝᱥᱠᱨᱩᱛᱤ ᱠᱚ ᱢᱮᱛᱟᱜ ᱠᱟᱱᱟ, ᱟᱠᱚᱣᱟᱜ ᱥᱚᱝᱥᱠᱨᱩᱛᱤ ᱠᱚ ᱢᱮᱛᱟᱜ ᱠᱟᱱᱟ᱾ ᱟᱠᱚᱣᱟᱜ ᱥᱚᱝᱥᱠᱨᱩᱛᱤ ᱵᱟᱧᱪᱟᱣ ᱫᱚᱦᱚ ᱞᱟᱹᱜᱤᱫ ᱛᱮ ᱟᱵᱚ ᱴᱷᱮᱱ ᱫᱚ ᱱᱚᱣᱟ ᱫᱚᱠᱚ ᱠᱷᱟᱹᱲᱮᱜᱼᱟ᱾ ᱠᱤᱱᱛᱩ ᱟᱵᱚᱨᱮᱱ ᱠᱚᱠᱞᱚ ᱦᱚᱲ ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱱᱚᱣᱟ ᱢᱤᱫ ᱫᱤᱱ ᱠᱷᱟᱹᱲ ᱞᱮᱱᱠᱷᱟᱱ ᱩᱱᱠᱩ ᱡᱟᱦᱟᱸᱭ ᱱᱟᱦᱟᱜ ᱟᱵᱚᱨᱮᱱ ᱠᱚᱠᱞᱚ ᱵᱚᱭᱦᱟ ᱠᱚ ᱱᱚᱣᱟ ᱠᱚ ᱥᱚᱢᱚᱨᱛᱷᱚᱱᱮᱜᱼᱟ, ᱟᱠᱚᱨᱮᱱ ᱮᱨᱟ ᱦᱚᱯᱚᱱ ᱴᱷᱮᱱ ᱜᱮ ᱱᱟᱦᱟᱜ ᱡᱟᱦᱟᱸ ᱞᱮᱠᱟ ᱦᱩᱭ ᱫᱟᱲᱮᱭᱟᱜᱼᱟ᱾ ᱪᱮᱫ ᱞᱟᱹᱜᱤᱫ ᱪᱮ ᱱᱩᱠᱩ ᱫᱚ ᱟᱹᱰᱤ ᱢᱟᱱᱮ ᱟᱭᱟᱝ ᱵᱤᱧ ᱞᱮᱠᱟᱱ ᱠᱚ ᱠᱟᱱᱟ᱾ ᱟᱞᱚᱢ ᱵᱷᱟᱹᱵᱤᱭᱟ ᱱᱩᱭ ᱫᱚ ᱛᱚᱣᱟᱧ ᱮᱢᱟᱭ ᱠᱟᱱᱟ, ᱱᱩᱭ ᱫᱚ ᱱᱟᱦᱟᱜ ᱵᱟᱭ ᱪᱮᱠᱟᱭᱤᱧᱟ, ᱠᱤᱱᱛᱩ ᱯᱨᱚᱛᱷᱚᱢ ᱥᱚᱜᱟᱜ ᱫᱚ ᱟᱢᱜᱮ ᱥᱚᱜᱟᱜ ᱢᱮᱭᱟ᱾ ᱱᱚᱝᱠᱟᱱ ᱠᱚ ᱠᱟᱱᱟ ᱠᱚ᱾ ᱛᱮᱬᱩ ᱡᱟᱦᱟᱸᱭ ᱵᱚᱭᱦᱟ ᱠᱚᱦᱚᱸ ᱵᱟᱝ ᱫᱚ ᱮᱱᱛᱮᱱ ᱦᱟᱸᱜ ᱠᱤᱪᱷᱤ ᱜᱟᱱ ᱴᱟᱠᱟ ᱯᱩᱭᱥᱟᱹ, ᱠᱤᱪᱷᱤ ᱜᱟᱱ ᱜᱚᱡ ᱥᱤᱢ ᱡᱤᱞ, 2-3 ᱦᱟᱡᱟᱨ ᱴᱟᱠᱟ ᱠᱷᱟᱹᱛᱤᱨ ᱛᱮ ᱱᱚᱜᱼᱚᱭ ᱨᱚᱛᱷᱚ ᱡᱟᱛᱨᱟ ᱠᱚᱨᱮ ᱠᱷᱟᱹᱞᱤ, ᱪᱮᱫ ᱤᱧ ᱢᱮᱱᱟ, ᱚᱱᱟ ᱧᱟᱢ ᱠᱟᱛᱮ ᱠᱷᱟᱹᱞᱤ ᱦᱚᱸᱢ ᱤᱭᱟᱹᱭᱮᱫᱼᱟ, ᱵᱟᱠᱷᱟᱱ ᱰᱤᱡᱮ ᱞᱟᱜᱟᱣ ᱠᱟᱛᱮ ᱠᱷᱟᱹᱞᱤ ᱪᱷᱟᱯᱚᱞ ᱪᱷᱟᱯᱚᱞᱮᱢ᱾ ᱮᱭᱟ, ᱟᱢᱟᱜ ᱨᱮ ᱪᱷᱟᱯᱚᱞ ᱢᱮᱥᱮ, ᱦᱚᱲᱟᱜ ᱨᱮᱫᱚ ᱪᱮᱫ ᱮᱢ ᱪᱷᱟᱯᱚᱞ ᱠᱟᱱᱟ? ᱦᱚᱲᱮ ᱜᱚᱲᱚᱣᱟᱢ ᱠᱟᱱᱟ? ᱟᱢ ᱢᱟ ᱦᱚᱲ ᱢᱮᱱᱛᱮ ᱦᱚᱲ ᱵᱟᱭ ᱢᱟᱱᱟᱣᱮᱫ ᱢᱮ᱾ ᱦᱚᱸ, ᱟᱢ ᱟᱡᱟᱜ ᱠᱟᱹᱢᱤ ᱞᱟᱹᱜᱤᱫ ᱛᱮ ᱦᱚᱲ ᱢᱮᱱᱛᱮ ᱦᱚᱲ ᱢᱮᱭᱟᱭ, ᱵᱟᱠᱷᱟᱱ ᱱᱚᱝᱠᱟ ᱫᱮᱭᱟ ᱨᱮ ᱤᱭᱟᱹ ᱧᱚᱜ ᱢᱮᱭᱟ ᱱᱟᱦᱟᱜ ᱮ᱾ ᱦᱚᱸ, ᱟᱢ ᱫᱚ ᱢᱟᱹᱡᱷᱤ ᱵᱟᱹᱵᱩ ᱟᱹᱰᱤ ᱠᱚᱰᱟ ᱦᱚᱲ ᱠᱟᱱᱟᱢ, ᱢᱟᱨᱰᱤ ᱵᱟᱹᱵᱩ, ᱴᱩᱰᱩ ᱵᱟᱹᱵᱩ ᱢᱮᱭᱟᱭ, ᱵᱟᱠᱷᱟᱱ ᱱᱟᱭᱮᱠ ᱵᱟᱹᱵᱩ, ᱪᱤᱞᱤ ᱵᱟᱹᱵᱩ, ᱦᱮᱸ, ᱱᱚᱝᱠᱟ ᱱᱚᱝᱠᱟ ᱠᱟᱹᱢᱤ ᱛᱟᱭ ᱪᱟᱵᱟᱭᱮᱱ ᱠᱷᱟᱱ ᱤᱭᱩᱡᱽ ᱮᱱᱰ ᱛᱷᱨᱳ ᱜᱞᱟᱥ ᱞᱮᱠᱟ ᱱᱩᱠᱩ ᱫᱚᱠᱚ ᱪᱟᱯᱟᱫ ᱜᱤᱰᱤ ᱵᱚᱱᱟ᱾ ᱱᱚᱣᱟ ᱡᱤᱱᱤᱥ ᱛᱮᱫ ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱱᱩᱠᱩ ᱫᱚ ᱱᱟᱦᱟᱜ ᱵᱤᱫᱮᱥᱤ ᱵᱟᱢᱲᱮ ᱱᱚᱣᱟ ᱫᱚ 5000 ᱵᱚᱨᱥᱚ ᱠᱷᱚᱱ ᱟᱵᱚ ᱪᱮᱛᱟᱱ ᱨᱮᱠᱚ ᱢᱟᱱᱮ ᱤᱭᱩᱡᱽ ᱟᱹᱜᱩᱭᱮᱫᱼᱟ ᱠᱚ, ᱡᱟᱦᱟᱸ ᱪᱮᱫ ᱠᱚ ᱢᱮᱛᱟᱜ ᱠᱟᱱᱟ ᱥᱟᱢ ᱫᱟᱢ ᱫᱚᱱᱰ ᱵᱷᱮᱫ᱾ ᱥᱟᱢ ᱫᱚ ᱱᱚᱣᱟ ᱵᱚ ᱢᱮᱛᱟᱜ ᱠᱟᱱᱟ ᱜᱟᱞᱢᱟᱨᱟᱣ ᱛᱮ ᱵᱷᱩᱞᱟᱹᱣ ᱢᱮᱭᱟᱭ, ᱢᱟᱱᱮ ᱱᱟᱦᱟᱜ ᱯᱷᱩᱥᱞᱟᱹ ᱯᱷᱩᱥᱞᱤ ᱢᱮᱭᱟᱭ᱾ ᱮᱠᱡᱟᱢᱯᱚᱞ ᱤᱧᱟᱹᱜ ᱢᱤᱫᱴᱟᱝ ᱦᱟᱥᱟ, ᱦᱮᱸ, ᱢᱮᱛᱟᱢᱟᱭ, "ᱱᱚᱣᱟ ᱫᱚ ᱪᱮᱫ ᱦᱚᱸ ᱛᱟᱯᱮ ᱵᱟᱭ ᱦᱩᱭᱩᱜ ᱠᱟᱱᱟ, ᱤᱢᱟᱹᱧ ᱯᱮ᱾" ᱟᱢ ᱢᱮᱱᱟᱢ, "ᱤᱧ ᱵᱟᱵᱟᱣᱟᱜ ᱥᱚᱢᱯᱚᱛᱤ ᱠᱟᱱᱟ, ᱵᱟᱭ ᱮᱢᱚᱜᱼᱟ?" ᱢᱮᱱ, ᱵᱟᱢ ᱮᱢ ᱠᱮᱜᱼᱟ ᱢᱮᱱ ᱠᱮᱫ ᱠᱷᱟᱱ ᱚᱸᱰᱮ ᱫᱟᱢᱮ ᱤᱭᱟᱹᱭᱟ, ᱢᱟᱱᱮ 5000 ᱠᱷᱚᱱ 50,000 ᱰᱤᱥᱢᱤᱞ ᱜᱚᱫ ᱠᱟᱜᱼᱟᱭ, ᱦᱮᱸ ᱪᱮ? ᱚᱱᱟ ᱫᱟᱢ ᱱᱟᱦᱟᱜ ᱤᱭᱟᱹ ᱠᱮᱫ ᱢᱮ, ᱫᱟᱢ ᱦᱚᱸ ᱡᱩᱫᱤ ᱵᱟᱢ ᱤᱭᱟᱹ ᱠᱟᱱᱟ, ᱮᱱᱠᱷᱟᱱ ᱫᱚ ᱦᱳᱭ, ᱫᱚᱱᱰ ᱱᱟᱦᱟᱜ᱾ ᱛᱚ ᱟᱢ ᱴᱷᱮᱱ ᱵᱤᱵᱷᱤᱱᱱᱚ ᱯᱨᱚᱠᱟᱨ ᱪᱮᱫ ᱠᱚᱪᱚᱭ ᱠᱮᱥ ᱠᱚ ᱤᱭᱟᱹ ᱠᱟᱜᱼᱟ ᱛᱟᱠᱚ, ᱟᱠᱚ ᱴᱷᱮᱱ ᱢᱟ ᱚᱱᱠᱟ ᱢᱮᱱᱟᱜᱼᱟ, ᱟᱠᱚᱨᱮᱱ ᱜᱮ ᱱᱟᱦᱟᱜ ᱛᱟᱠᱚ, ᱢᱟᱱᱮ ᱛᱷᱟᱱᱟ ᱠᱚᱨᱮ ᱦᱚᱸ ᱛᱷᱟᱱᱟ ᱵᱟᱹᱵᱩ ᱠᱚ, ᱵᱟᱠᱷᱟᱱ ᱡᱟᱦᱟᱸ ᱨᱮ ᱪᱮᱫ ᱠᱚᱪᱚ ᱱᱟᱦᱟᱜ ᱚᱱᱠᱟ ᱠᱮᱥ ᱢᱮᱥ ᱠᱟᱜᱼᱟ, ᱵᱤᱵᱷᱤᱱᱱᱚ ᱫᱷᱟᱨᱟ ᱞᱟᱜᱟᱣ ᱠᱟᱛᱮ ᱩᱱᱤ ᱱᱟᱦᱟᱜ ᱵᱚᱨᱚ ᱦᱚᱪᱚ ᱢᱮᱭᱟ᱾ ᱟᱨ ᱵᱟᱝᱠᱷᱟᱱ ᱪᱟᱹᱠᱨᱤᱭᱟᱹ ᱦᱚᱲ ᱫᱚ ᱩᱱᱤ ᱱᱚᱝᱠᱟᱭ ᱴᱨᱟᱱᱥᱯᱷᱟᱨᱮᱭᱟ, ᱛᱮᱦᱮᱧ ᱫᱚ ᱢᱚᱭᱩᱨᱵᱷᱚᱸᱡᱽ, ᱦᱟᱱᱟ ᱢᱟᱥᱚ ᱫᱚ ᱥᱩᱱᱫᱚᱨᱜᱚᱲ, ᱟᱨ ᱫᱚ ᱠᱳᱨᱟᱯᱩᱴ, ᱱᱚᱝᱠᱟᱭ ᱫᱟᱹᱲ ᱦᱚᱪᱚᱭᱟ, ᱟᱫᱚ ᱩᱱᱤ 12 ᱵᱟᱡᱟᱜᱼᱟ᱾ ᱱᱚᱝᱠᱟ ᱛᱮᱠᱚ ᱵᱚᱨᱚ ᱦᱚᱪᱚᱭᱟ, ᱟᱨ ᱵᱟᱠᱷᱟᱱ ᱫᱚ ᱜᱤᱫᱽᱨᱟᱹ ᱠᱚ ᱠᱤᱰᱱᱮᱯ ᱠᱚᱣᱟ ᱛᱟᱠᱚ, ᱦᱮᱸ ᱪᱮ? ᱟᱨ ᱡᱩᱫᱤ ᱱᱚᱣᱟ ᱠᱚᱦᱚᱸ ᱵᱟᱭ ᱵᱟᱛᱟᱣᱮᱜᱼᱟ, ᱮᱱᱠᱷᱟᱱ ᱵᱷᱮᱫ ᱫᱚ, ᱵᱷᱮᱫᱚ ᱨᱮᱭᱟᱜ ᱚᱨᱛᱷᱚ ᱫᱚ ᱦᱩᱭᱩᱜ ᱠᱟᱱᱟ, ᱩᱱᱤ ᱫᱚ ᱡᱤᱵᱚᱱ ᱨᱮ ᱪᱟᱵᱟ ᱩᱛᱟᱹᱨ ᱠᱟᱭ ᱢᱮ, ᱚᱱᱟ ᱫᱚ ᱵᱷᱮᱫ ᱫᱚᱠᱚ ᱢᱮᱛᱟᱜᱼᱟ᱾ ᱮᱠᱡᱟᱢᱯᱚᱞ ᱤᱧ ᱢᱮᱱᱟ, ᱱᱚᱜᱼᱚᱭ ᱡᱮ ᱱᱳᱴᱵᱚᱱᱫᱤ ᱨᱮ ᱟᱵᱚᱨᱤᱱ ᱟᱹᱰᱤ ᱜᱟᱱ ᱟᱹᱫᱤᱵᱟᱹᱥᱤ ᱵᱨᱟᱧᱪ ᱢᱮᱱᱮᱡᱟᱨ, ᱡᱟᱦᱟᱸ ᱠᱚ ᱢᱟᱨᱟᱝ ᱢᱟᱨᱟᱝ ᱢᱮᱱᱮᱡᱟᱨ, ᱩᱱᱠᱩ ᱠᱚ ᱵᱷᱟᱹᱭ ᱠᱚ ᱵᱷᱮᱫᱚ ᱟᱠᱟᱫ ᱠᱚᱣᱟ᱾ ᱚᱱᱟ ᱵᱞᱟᱠ ᱢᱟᱱᱤ ᱠᱚ ᱦᱟᱭᱤᱴ ᱦᱚᱪᱚ ᱠᱮᱫ ᱠᱚᱣᱟ, ᱵᱟᱥ ᱯᱟᱨᱴᱤ ᱥᱟᱴᱤ ᱠᱚ ᱫᱚᱦᱚ ᱠᱮᱜᱼᱟ᱾ ᱟᱨ ᱱᱟᱦᱟᱜ ᱯᱟᱨᱴᱤ ᱢᱮᱱᱠᱷᱟᱱ ᱨᱟᱛᱤ 10ᱴᱟ ᱯᱚᱨᱮ ᱜᱮ ᱱᱟᱦᱟᱜ ᱯᱟᱨᱴᱤ ᱫᱚ᱾ ᱟᱨ ᱡᱮᱛᱮ ᱵᱮᱲᱮ ᱨᱩᱣᱟᱹᱲ ᱠᱟᱱᱟ, ᱩᱱ ᱡᱚᱦᱚᱜ ᱢᱟᱱᱟ, "ᱦᱮᱞᱳ, ᱢᱟ ᱱᱚᱰᱮ ᱚᱰᱚᱠ ᱮᱱᱟᱭ, ᱥᱟᱯᱲᱟᱣ ᱦᱟᱛᱟᱲ ᱠᱚᱜ ᱵᱤᱱ᱾" ᱮᱠᱵᱟᱨ ᱢᱤᱫ ᱫᱷᱟᱣ ᱫᱟᱠᱟ ᱥᱟᱸᱰᱟᱝ ᱤᱫᱤ ᱠᱮᱫᱮ ᱠᱷᱟᱱ ᱚᱡᱚᱱᱟᱛ ᱜᱟᱹᱰᱤ ᱨᱮ ᱥᱮ ᱢᱨᱤᱛᱭᱩ ᱵᱚᱨᱚᱱ ᱠᱚᱞᱮ, ᱵᱟᱝᱠᱷᱟᱱ ᱫᱚ ᱜᱚᱡ ᱴᱷᱮᱱ ᱢᱚᱪᱟ ᱴᱷᱮᱱ ᱯᱟᱹᱨᱣᱟᱹ ᱛᱟᱱᱟᱜ ᱫᱩᱞ ᱦᱚᱴᱚᱭᱮᱱ, ᱩᱱᱤ ᱧᱩ ᱵᱩᱞ ᱠᱟᱛᱮ ᱱᱩᱭ ᱫᱚ ᱜᱚᱡ ᱮᱱᱟ ᱢᱮᱱᱛᱮ, ᱱᱚᱜᱼᱚ ᱱᱚᱝᱠᱟᱱ ᱡᱤᱱᱤᱥ᱾ ᱛᱚ ᱠᱤᱪᱷᱤ ᱡᱤᱱᱤᱥ ᱫᱚ ᱡᱮᱦᱮᱛᱩ ᱦᱚᱲ ᱦᱚᱯᱚᱱ ᱠᱟᱱᱟ ᱵᱚᱱ, ᱵᱚᱦᱚᱜ ᱨᱮ ᱦᱟᱛᱟᱝ ᱮ ᱮᱢ ᱟᱠᱟᱫ ᱵᱚᱱ, ᱛᱟᱨᱯᱚᱨᱮ ᱚᱱᱠᱟᱱ ᱠᱚᱢᱡᱩᱨᱤ ᱵᱚᱝᱥᱚᱡᱽ ᱦᱚᱸ ᱵᱚ ᱵᱟᱝ ᱠᱟᱱᱟ ᱟᱵᱚ ᱫᱚ᱾ ᱩᱭᱦᱟᱹᱨ ᱯᱮ ᱥᱮ, ᱵᱟᱵᱟ ᱛᱤᱞᱠᱟᱹ, ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱵᱤᱨᱥᱟᱹ ᱢᱩᱱᱰᱟᱹ, ᱚᱱᱠᱟᱱ ᱠᱚ ᱜᱟᱬᱟ ᱦᱚᱲ ᱠᱟᱱᱟ ᱵᱚ᱾ ᱟᱨ ᱱᱤᱛᱚᱜ ᱱᱚᱝᱠᱟ ᱵᱚ ᱠᱟᱹᱢᱤ ᱠᱷᱟᱱ ᱫᱚ, ᱟᱵᱚ ᱫᱚ ᱟᱫᱚ ᱪᱤᱞᱤ ᱦᱚᱸ ᱵᱟᱠᱚ ᱢᱟᱱᱟᱣ ᱵᱚᱱᱟ᱾ ᱡᱟᱦᱳ ᱱᱚᱝᱠᱟ ᱢᱟ ᱱᱚᱣᱟ ᱠᱚᱠᱚ ᱵᱩᱡᱷᱟᱹᱜ ᱢᱟ ᱛᱟᱵᱚ ᱟᱵᱚᱨᱮᱱ ᱦᱚᱲ, ᱟᱨ ᱵᱩᱡᱷᱟᱹᱣ ᱜᱮᱥᱮᱢ ᱵᱟᱲᱟᱭᱟ᱾ ᱟᱨ ᱵᱟᱠᱚ ᱵᱩᱡᱷᱟᱹᱜ ᱠᱷᱟᱱ ᱫᱚ ᱩᱱᱠᱩᱣᱟᱜ ᱦᱚᱸ ᱟᱠᱚᱣᱟᱜ ᱚᱱᱮ ᱵᱟᱠᱚ ᱢᱮᱱᱟ ᱠᱩᱲᱟᱹᱭ ᱠᱚ ᱧᱟᱢ ᱜᱮᱭᱟ, ᱠᱤᱱᱛᱩ ᱠᱩᱲᱟᱹᱭ ᱠᱚ ᱧᱟᱢᱟ, ᱟᱵᱚ ᱜᱮ ᱫᱩᱠ ᱵᱚᱱ ᱵᱩᱡᱷᱟᱹᱣᱟ, ᱟᱵᱚᱨᱮᱱ ᱵᱚᱭᱦᱟ ᱠᱟᱱᱟ ᱠᱚ᱾ ᱚᱱᱟ ᱤᱫᱤ ᱠᱟᱛᱮ ᱵᱩᱡᱷᱟᱹᱣ ᱦᱚᱸ᱾ ᱟᱨᱦᱚᱸ ᱢᱤᱫᱴᱟᱝ ᱱᱚᱰᱮ ᱠᱟᱹᱴᱤᱡ ᱤᱧ ᱞᱮᱧᱪᱟ ᱧᱚᱜ ᱜᱚᱫᱮᱭᱟ ᱵᱟᱠᱷᱟᱱ ᱜᱮ᱾ ᱱᱚᱣᱟ ᱠᱚ ᱥᱤᱥᱴᱮᱢ ᱫᱚ ᱡᱮ ᱦᱩᱱᱟᱹᱝ ᱢᱟᱹᱡᱷᱤ ᱯᱟᱨᱜᱟᱱᱟ ᱥᱤᱥᱴᱮᱢ ᱡᱩᱫᱤ ᱠᱮᱴᱮᱡ ᱠᱚᱜᱼᱟ ᱛᱟᱵᱚ ᱦᱩᱱᱟᱹᱝ, ᱮᱱᱠᱷᱟᱱ ᱫᱚ ᱢᱟᱹᱡᱷᱤ ᱫᱣᱟᱨᱟ ᱡᱟᱦᱟᱸ ᱠᱟᱹᱱᱩᱱ ᱦᱩᱱᱟᱹᱝ ᱥᱟᱥᱚᱱ, ᱯᱨᱚᱥᱟᱥᱚᱱᱤᱠ ᱰᱮᱵᱷᱞᱚᱯᱢᱮᱱᱴ, ᱛᱚ ᱱᱚᱝᱠᱟᱱ ᱡᱤᱱᱤᱥ ᱦᱚᱸ ᱛᱟᱦᱮᱸ ᱠᱟᱱᱟ᱾ ᱚᱨᱛᱷᱟᱛ ᱟᱵᱚᱨᱤᱱ ᱢᱟᱹᱡᱷᱤ ᱠᱚᱫᱚ ᱵᱟᱠᱚ ᱵᱟᱲᱟᱭᱟ, ᱤᱧ ᱫᱚ ᱢᱟᱹᱡᱷᱤ ᱠᱟᱹᱱᱟᱹᱧ, ᱵᱷᱟᱸᱰᱟᱱ ᱛᱮᱞᱢᱟᱱ ᱠᱚᱨᱮ, ᱵᱟᱠᱷᱟᱱ ᱪᱷᱩᱛ ᱪᱷᱟᱹᱴᱭᱟᱹᱨ ᱠᱚᱨᱮ, ᱵᱟᱠᱷᱟᱱ ᱵᱟᱯᱞᱟ ᱵᱤᱦᱟᱹ ᱨᱮ ᱦᱚᱦᱚᱣᱟᱫᱤᱧᱟ ᱠᱚ, ᱥᱟᱥᱟᱝ ᱫᱟᱹᱲᱦᱤ ᱧᱚᱜ ᱠᱤᱫᱤᱧᱟ ᱠᱚ, ᱡᱚᱦᱟᱨ ᱵᱮᱵᱚᱦᱟᱨ ᱟᱹᱫᱤᱧᱟ ᱠᱚ᱾ ᱵᱟᱝᱟ, ᱩᱱᱤ ᱫᱚ ᱢᱤᱫᱴᱟᱝ ᱟᱹᱛᱩ ᱨᱤᱱᱤᱡ ᱢᱩᱠᱷᱤᱭᱟᱹ ᱠᱟᱱᱟᱭ, ᱢᱟᱱᱮ ᱱᱤᱛᱚᱝᱟᱜ ᱰᱮᱴ ᱨᱮ ᱡᱟᱦᱟᱱᱟᱜ ᱥᱚᱨᱯᱚᱧᱡᱽ ᱮ ᱠᱟᱹᱢᱤ ᱠᱟᱱᱟ, ᱚᱱᱟ ᱛᱟᱭ ᱠᱟᱹᱢᱤ᱾ ᱟᱞᱮ ᱟᱹᱛᱩ ᱛᱮ ᱨᱟᱥᱛᱟ ᱜᱷᱟᱴ ᱦᱩᱭᱱᱟ ᱪᱮ ᱵᱟᱝᱟ, ᱤᱞᱮᱠᱴᱨᱤᱥᱤᱴᱤ ᱦᱮᱡ ᱮᱱᱟ ᱪᱮ ᱵᱟᱝᱟ, ᱥᱠᱩᱞ ᱠᱚ ᱵᱮᱱᱟᱣ ᱮᱱᱟ ᱪᱮ ᱵᱟᱝᱟ, ᱰᱟᱠᱛᱚᱨ ᱠᱷᱟᱱᱟ ᱢᱮᱱᱟᱜᱼᱟ ᱪᱮ ᱵᱟᱝᱟ, ᱟᱨ ᱵᱟᱠᱷᱟᱱ ᱵᱟᱨᱭᱟ ᱯᱮᱭᱟ ᱢᱟᱹᱡᱷᱤ ᱛᱮ ᱱᱚᱣᱟ ᱫᱚ ᱥᱮᱱᱴᱟᱨ ᱠᱟᱱᱟ ᱛᱟᱵᱚᱱ, ᱱᱚᱰᱮ ᱵᱚ ᱠᱚᱨᱟᱣᱟ᱾ ᱛᱚ ᱱᱚᱝᱠᱟᱱᱟᱜ ᱡᱤᱱᱤᱥ ᱦᱚᱸ, ᱟᱨ ᱚᱠᱚᱭ ᱨᱮᱱ ᱜᱤᱫᱽᱨᱟᱹ ᱥᱠᱩᱞ ᱠᱚᱞᱮᱡᱽ ᱠᱚ ᱪᱟᱞᱟᱜ ᱠᱟᱱᱟ ᱪᱮ ᱵᱟᱠᱚ ᱪᱟᱞᱟᱜ ᱠᱟᱱᱟ, ᱚᱠᱟᱨᱮ ᱯᱟᱪᱷᱮ ᱪᱮᱫ ᱠᱚ ᱱᱩᱠᱩ ᱜᱤᱫᱽᱨᱟᱹ, ᱚᱠᱟ ᱵᱚᱭᱚᱥ ᱨᱮᱱ ᱜᱤᱫᱽᱨᱟᱹ ᱠᱚ ᱜᱟᱯᱟᱞ ᱢᱟᱨᱟᱜᱼᱟ, ᱵᱟᱠᱚ ᱜᱟᱞᱢᱟᱨᱟᱜᱼᱟ, ᱱᱚᱣᱟ ᱠᱚ ᱦᱩᱱᱟᱹᱝ ᱟᱹᱰᱤ ᱥᱴᱨᱤᱠᱴ᱾ ᱚᱱᱟ ᱞᱟᱹᱜᱤᱫ ᱛᱮ ᱡᱚᱜᱚ ᱦᱩᱱᱟᱹᱝ ᱛᱟᱭ ᱫᱚᱦᱚᱭᱮᱭᱟᱭ᱾ ᱯᱟᱪᱷᱮ ᱚᱠᱟᱨᱮ ᱱᱚᱣᱟ ᱟᱹᱛᱩ ᱨᱮᱱ ᱜᱤᱫᱽᱨᱟᱹ ᱯᱤᱫᱽᱨᱟᱹ, ᱠᱩᱲᱤ ᱜᱤᱫᱽᱨᱟᱹ, ᱠᱚᱲᱟ ᱜᱤᱫᱽᱨᱟᱹ, ᱩᱱᱠᱩ ᱪᱮᱛᱟᱱ ᱨᱮ ᱪᱮᱫ ᱠᱚ ᱦᱩᱭᱩᱜ ᱠᱟᱱᱟ ᱪᱮ, ᱡᱚᱜᱚ ᱯᱟᱨᱟ ᱚᱱᱟ ᱠᱷᱟᱹᱛᱤᱨ ᱛᱮ ᱢᱮᱱᱟᱭᱟ ᱟᱡᱤᱡ ᱟᱥᱤᱥᱴᱮᱱᱴ ᱱᱟᱦᱟᱜ ᱱᱚᱣᱟ ᱠᱚ ᱠᱟᱛᱷᱟ ᱠᱚ ᱥᱮᱴᱮᱨ ᱞᱟᱹᱜᱤᱫ ᱛᱮ᱾ ᱱᱚᱝᱠᱟᱱᱟᱜ ᱥᱤᱥᱴᱮᱢ ᱛᱟᱵᱚ ᱢᱮᱱᱟᱜᱼᱟ᱾ ᱥᱤᱥᱴᱮᱢᱮᱴᱤᱠ ᱦᱩᱱᱟᱹᱝ ᱵᱚᱱ ᱤᱭᱟᱹᱭ ᱠᱷᱟᱱ ᱫᱚ ᱟᱵᱚᱣᱟᱜ ᱫᱚ ᱪᱮᱫ ᱦᱚᱸ ᱵᱟᱭ ᱚᱥᱩᱵᱤᱫᱷᱟ᱾ ᱠᱷᱟᱹᱞᱤ ᱢᱤᱫᱴᱟᱝ, ᱚᱱᱮ ᱫᱚ ᱦᱚᱲ ᱫᱚ ᱦᱩᱱᱟᱹᱝ ᱠᱚ ᱢᱳᱵᱟᱭᱤᱞ ᱛᱮᱠᱚ ᱠᱚᱞᱟ, ᱟᱵᱚ ᱢᱟ ᱚᱱᱮ ᱢᱟᱹᱡᱷᱤ ᱢᱤᱫᱴᱟᱝ ᱤᱭᱟᱹ ᱠᱮᱫ ᱠᱷᱟᱱ ᱜᱮ ᱛᱩᱲ ᱞᱮᱠᱟ, ᱚᱱᱮ ᱵᱟᱵᱚ ᱢᱮᱱᱟ, ᱫᱟᱹᱲ ᱛᱩᱫᱩᱜ ᱟᱵᱚ ᱡᱚᱛᱚ ᱦᱩᱱᱟᱹᱝ᱾ ᱛᱚ ᱱᱚᱝᱠᱟᱱ ᱥᱤᱥᱴᱮᱢ ᱦᱩᱱᱟᱹᱝ ᱛᱟᱦᱮᱸ ᱠᱟᱱᱟ᱾ ᱛᱚ ᱱᱚᱜᱼᱚ ᱱᱚᱣᱟ ᱡᱮ ᱢᱟᱹᱡᱷᱤ ᱦᱚᱸ ᱵᱟᱭ ᱵᱩᱡᱷᱟᱹᱣ ᱫᱟᱲᱮᱭᱟᱜᱼᱟ ᱡᱮ ᱤᱧᱟᱹᱜ ᱯᱟᱣᱟᱨ ᱪᱮᱫ ᱠᱟᱱᱟ, ᱟᱨ ᱮᱱᱠᱷᱟᱱ ᱫᱚ ᱩᱱᱤ ᱫᱚ ᱵᱟᱲᱟᱭᱟ ᱤᱧᱟᱹᱜ ᱫᱚ ᱯᱟᱣᱟᱨ ᱫᱚ ᱵᱟᱹᱱᱩᱜ ᱟᱱᱟ, ᱯᱟᱣᱟᱨᱞᱮᱥ ᱦᱚᱲ ᱠᱟᱹᱱᱟᱹᱧ᱾ ᱠᱟᱛᱷᱟ ᱨᱮ ᱚᱠᱟᱨᱮ ᱢᱮᱱᱟᱜᱼᱟ? ᱟᱞᱮ ᱥᱟᱱᱛᱟᱲ ᱥᱚᱢᱟᱡᱽ ᱨᱮ, ᱢᱩᱸᱰᱟᱹ ᱦᱚᱲ ᱥᱚᱢᱟᱡᱽ ᱡᱟᱦᱟᱸ ᱨᱮ ᱚᱱᱟ ᱱᱩᱠᱩ, ᱠᱤᱱᱛᱩ ᱩᱱᱟᱹᱜ ᱢᱟᱨᱟᱝ ᱯᱟᱣᱟᱨᱟᱱ ᱦᱚᱲ ᱠᱟᱱᱟ ᱠᱚ᱾ ᱮᱱᱟᱝ ᱢᱟᱰᱟᱢ ᱛᱤᱠᱤᱱ ᱢᱤᱫᱴᱷᱮᱱ ᱠᱤᱱ ᱢᱮᱱᱮᱫ ᱛᱟᱦᱮᱸᱫ, ᱢᱟᱱᱮ ᱢᱟᱹᱡᱷᱤ ᱵᱟ ᱜᱨᱟᱢᱚ ᱥᱚᱵᱷᱟ ᱫᱚ ᱱᱚᱝᱠᱟᱱ ᱯᱟᱣᱟᱨᱯᱷᱩᱞ ᱡᱤᱱᱤᱥ ᱠᱟᱱᱟ᱾ IAS officer ᱦᱤᱡᱩᱜ, IPS ᱦᱤᱡᱩᱜ, ᱢᱚᱱᱛᱨᱤ ᱦᱤᱡᱩᱜ, ᱯᱨᱚᱛᱷᱚᱢ ᱱᱚᱰᱮ ᱠᱷᱚᱱ ᱢᱟᱱᱮ ᱯᱟᱨᱢᱤᱥᱚᱱᱮ ᱤᱫᱤᱭᱟ, ᱛᱟᱨᱯᱚᱨᱮ ᱵᱚᱞᱚ ᱫᱟᱲᱮᱭᱟᱜᱼᱟ᱾ ᱪᱮᱠᱟᱛᱮ? ᱚᱱᱟ ᱫᱚ ᱯᱨᱚᱦᱤᱵᱤᱴᱮᱰ ᱮᱨᱤᱭᱟ ᱠᱟᱱᱟ ᱠᱚ ᱢᱮᱱᱟ, ᱚᱱᱟ ᱤᱭᱟᱹᱛᱮ ᱱᱟᱦᱟᱜ ᱯᱨᱚᱦᱤᱵᱤᱴᱮᱰ ᱮᱨᱤᱭᱟ, ᱦᱮᱸ ᱪᱮ, ᱱᱤᱥᱮᱫᱷᱟ ᱚᱧᱪᱚᱲ᱾ ᱟᱵᱚ ᱡᱮ ᱟᱹᱫᱤᱵᱟᱹᱥᱤ ᱤᱭᱟᱹ ᱚᱧᱪᱚᱲ ᱫᱚ ᱱᱤᱥᱮᱫᱷᱟ ᱚᱧᱪᱚᱲ ᱚᱞ ᱠᱚᱜᱼᱟ᱾ ᱚᱱᱟᱛᱮ ᱚᱱᱟ ᱞᱟᱹᱜᱤᱫ ᱛᱮ ᱚᱱᱟ ᱠᱚᱦᱚᱸ ᱥᱤᱥᱴᱮᱢ ᱢᱮᱱᱟᱜᱼᱟ᱾ ᱟᱨ ᱛᱚ ᱡᱟᱦᱟᱸ ᱢᱤᱫᱴᱟᱝ ᱢᱩᱪᱟᱹᱫ ᱨᱤᱧ ᱞᱟᱹᱭᱟ, ᱟᱯᱮ ᱠᱚ ᱚᱠᱚᱭ ᱠᱚᱯᱮ ᱵᱟᱲᱟᱭᱟ ᱵᱷᱟᱨᱚᱛ ᱨᱮ ᱛᱤᱱᱟᱹᱜ ᱯᱨᱚᱠᱟᱨ ᱥᱚᱨᱠᱟᱨ ᱢᱮᱱᱟᱜ ᱠᱚᱣᱟ? ᱢᱟᱯᱮ ᱵᱟᱲᱟᱭ ᱠᱷᱟᱱ ᱞᱟᱹᱭ ᱯᱮ ᱫᱟᱲᱮᱭᱟᱜ ᱯᱮ ᱛᱚ᱾ ᱦᱮᱸ? ᱢᱤᱫ ᱯᱨᱚᱠᱟᱨ᱾ ᱵᱟᱝᱟ, ᱵᱷᱟᱨᱚᱛ ᱨᱮᱫᱚ ᱮᱠᱪᱩᱭᱮᱞᱤ ᱯᱮ ᱯᱨᱚᱠᱟᱨ ᱥᱚᱨᱠᱟᱨ ᱠᱚ ᱛᱟᱦᱮᱸ ᱠᱟᱱᱟ᱾ ᱯᱮ ᱯᱨᱚᱠᱟᱨ᱾ ᱢᱤᱫᱴᱟᱝ ᱦᱩᱭᱩᱜ ᱠᱟᱱᱟ ᱠᱮᱱᱫᱨᱚ ᱥᱚᱨᱠᱟᱨ, ᱦᱮᱸ ᱪᱮ, ᱠᱮᱱᱫᱨᱚ ᱨᱮ ᱛᱟᱵᱚᱭ ᱠᱟᱹᱢᱤ ᱠᱟᱱᱟ᱾ ᱢᱤᱫᱴᱟᱝ ᱨᱟᱡᱽᱡᱚ ᱥᱚᱨᱠᱟᱨ, ᱨᱟᱡᱽᱡᱚ ᱨᱮᱭᱟᱜ ᱤᱭᱟᱹᱭᱮᱜᱼᱟ᱾ ᱢᱤᱫᱴᱟᱝ ᱮ ᱛᱟᱦᱮᱸ ᱠᱟᱱᱟ ᱜᱨᱟᱢᱚ ᱥᱚᱨᱠᱟᱨ, ᱡᱟᱦᱟᱸ ᱪᱮ ᱱᱩᱠᱩ ᱢᱟᱹᱡᱷᱤ ᱯᱟᱨᱜᱟᱱᱟ ᱢᱟᱱᱠᱤ ᱢᱩᱸᱰᱟᱹ ᱫᱣᱟᱨᱟ ᱱᱚᱣᱟ ᱫᱚ ᱯᱚᱨᱤᱪᱟᱞᱤᱛᱚᱜ ᱠᱟᱱ ᱛᱟᱦᱮᱸᱫ᱾ ᱪᱮᱫ ᱞᱟᱹᱜᱤᱫ ᱪᱮ, ᱡᱮᱦᱮᱛᱩ ᱟᱹᱛᱩ ᱫᱤᱥᱚᱢ ᱨᱮᱭᱟᱜ ᱵᱷᱚᱞᱚ ᱢᱚᱱᱫᱚ ᱫᱚ ᱱᱩᱠᱩ ᱜᱮᱠᱚ ᱵᱟᱲᱟᱭ ᱠᱟᱱ ᱛᱟᱦᱮᱸᱫ, ᱚᱱᱟ ᱠᱷᱟᱹᱛᱤᱨ ᱛᱮ ᱱᱚᱰᱮ ᱠᱷᱚᱱ ᱨᱤᱯᱳᱨᱴ ᱫᱚ ᱪᱟᱞᱟᱜ ᱠᱟᱱ ᱛᱟᱦᱮᱸᱫ ᱦᱩᱱᱟᱹᱝ, ᱪᱟᱞᱟᱜ ᱨᱮᱭᱟᱜ ᱥᱤᱥᱴᱮᱢ᱾ ᱡᱮᱦᱮᱛᱩ ᱱᱚᱰᱮ ᱡᱚ ᱡᱟᱦᱟᱸ ᱢᱚᱱᱩᱵᱟᱫᱤ ᱥᱚᱨᱠᱟᱨ ᱡᱟᱦᱟᱸ ᱵᱟᱠᱷᱟᱱ ᱵᱚ ᱢᱮᱱᱮᱜᱼᱟ, ᱩᱱᱤ ᱵᱟᱲᱟᱭ ᱧᱟᱢ ᱠᱮᱜᱼᱟ ᱱᱩᱠᱩ ᱡᱩᱫᱤ ᱢᱤᱫ ᱫᱤᱱ ᱠᱚ ᱨᱟᱡᱟᱜᱼᱟ ᱟᱨ ᱱᱚᱣᱟ ᱡᱟᱦᱟᱸ ᱫᱷᱚᱱ ᱥᱚᱢᱯᱚᱛᱤ ᱪᱮᱛᱟᱱ ᱨᱮᱠᱚ ᱜᱤᱛᱤᱡ ᱠᱟᱱᱟ, ᱱᱚᱣᱟ ᱵᱟᱹᱧ ᱮᱲᱮ ᱫᱟᱲᱮᱭᱟᱠᱚᱣᱟ᱾ ᱚᱱᱟᱛᱮ ᱤᱱᱟᱹ ᱦᱤᱞᱳᱜ ᱠᱷᱚᱱ ᱱᱚᱣᱟ ᱜᱨᱟᱢᱚ ᱥᱚᱨᱠᱟᱨ ᱫᱚ ᱱᱚᱜᱼᱚᱭ ᱠᱚ ᱞᱩᱯᱛ ᱠᱮᱜᱼᱟ, ᱪᱟᱵᱟᱭᱮᱱᱟ᱾ ᱱᱤᱛᱚᱝ ᱫᱚ ᱱᱟᱦᱟᱜ ᱵᱟᱨᱭᱟ ᱥᱚᱨᱠᱟᱨ ᱢᱮᱱᱟᱜᱼᱟ᱾ ᱛᱚ ᱟᱨᱦᱚᱸ ᱱᱟᱦᱟᱜ ᱫᱚᱨᱠᱟᱨ ᱯᱟᱲᱟᱜ ᱠᱷᱟᱱ ᱱᱚᱜᱼᱚᱭ ᱡᱮ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ, ᱨᱟᱥᱴᱨᱤᱭᱚ ᱟᱹᱫᱤᱵᱟᱹᱥᱤ ᱠᱚᱨᱢᱚᱪᱟᱨᱤ ᱥᱚᱝᱜᱷ ᱛᱚᱛᱷᱟ ᱟᱵᱚᱨᱮᱱ ᱢᱩᱞ ᱱᱤᱵᱟᱥᱤ ᱡᱟᱦᱟᱸ ᱜᱮ ᱱᱟᱦᱟᱜ SC, ST, OBC ᱟᱨ ᱠᱚᱱᱵᱷᱟᱨᱴᱮᱰ ᱢᱟᱭᱱᱚᱨᱤᱴᱤ ᱤᱫᱤ ᱠᱟᱛᱮ ᱵᱚ ᱠᱟᱹᱢᱤ ᱠᱟᱱᱟ, ᱦᱚᱭᱛᱳ ᱱᱟᱦᱟᱜ ᱢᱤᱫ ᱫᱤᱱ ᱦᱤᱞᱳᱜ ᱟᱨᱦᱚᱸ ᱩᱱᱤ ᱱᱟᱦᱟᱜ ᱜᱨᱟᱢᱚ ᱥᱚᱨᱠᱟᱨ ᱵᱚ ᱛᱤᱸᱜᱩ ᱫᱟᱲᱮᱭᱟᱭᱟ᱾ ᱡᱟᱦᱳ, ᱟᱯᱮ ᱠᱚ ᱱᱚᱣᱟ ᱠᱷᱚᱵᱚᱨ ᱠᱚ ᱥᱮᱴᱮᱨ ᱟᱠᱚ ᱯᱮ, ᱟᱞᱮ ᱟᱹᱰᱤ ᱟᱹᱰᱤ ᱞᱮ ᱥᱟᱨᱦᱟᱣ ᱯᱮᱭᱟ᱾ ᱵᱟᱥ ᱤᱱᱟᱹᱜ ᱜᱮ, ᱡᱚᱦᱟᱨ ᱟᱨ ᱡᱚᱭ ᱢᱩᱞ ᱱᱤᱵᱟᱥᱤ, ᱡᱚᱭ ᱥᱚᱝᱵᱤᱫᱷᱟᱱ᱾ ᱢᱟ ᱛᱚᱵᱮ ᱠᱷᱟᱱ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱟᱵᱚ ᱥᱟᱞᱟᱜ ᱡᱩᱲᱟᱹᱣ ᱠᱤᱱ ᱛᱟᱦᱮᱸ ᱠᱟᱱᱟ ᱢᱟᱱᱚᱛᱟᱱ ᱫᱩᱨᱜᱟᱹ ᱪᱚᱨᱚᱬ ᱢᱟᱨᱰᱤ ᱛᱤᱠᱤᱱ, ᱡᱟᱦᱟᱸᱭ ᱡᱮ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱯᱟᱦᱴᱟ ᱥᱮᱱ ᱠᱷᱚᱱ᱾ ᱟᱹᱞᱤᱧ ᱢᱟᱱ ᱵᱟᱹᱨᱤᱭᱟᱹᱲ ᱦᱮᱢᱵᱨᱚᱢ, ᱥᱟᱶᱛᱮ ᱟᱹᱞᱤᱧᱤᱡ ᱠᱮᱢᱨᱟ ᱯᱟᱨᱥᱚᱱ ᱥᱤᱛᱟᱨᱟᱢ ᱵᱮᱥᱨᱟ, ᱥᱟᱨᱱᱟ ᱢᱤᱰᱤᱭᱟ, ᱨᱟᱭᱨᱚᱝᱯᱩᱨ ᱠᱷᱚᱱ ᱳᱰᱤᱥᱟ᱾ ᱡᱚᱦᱟᱨ᱾